ᱦᱩᱭᱱᱟ᱾ ᱫᱤᱭᱮ ᱛᱟᱨᱯᱚᱨᱮ ᱛᱷᱟᱱᱟ ᱨᱮᱱ ᱯᱩᱞᱤᱥ ᱠᱚ ᱞᱟᱹᱭᱫᱟ, "ᱱᱚᱣᱟ ᱠᱚᱨᱮ ᱮᱠᱫᱚᱢ ᱟᱞᱚᱵᱤᱱ ᱛᱟᱦᱮᱱᱟ᱾" ᱮᱠᱷᱮᱱ ᱛᱤ ᱛᱮ ᱦᱮᱱᱟᱜ ᱞᱤᱧᱟ, ᱪᱮᱫ ᱦᱚᱸ ᱛᱚ ᱵᱟᱹᱪᱩᱜ ᱛᱟᱹᱞᱤᱧᱟ᱾ ᱚᱲᱮᱡ ᱚᱲᱮᱡ ᱞᱩᱜᱽᱲᱤ ᱦᱚᱸ ᱛᱟᱦᱮᱸ ᱠᱟᱱ ᱛᱟᱹᱞᱤᱧᱟ, ᱪᱮᱫ ᱦᱚᱸ ᱛᱚ ᱞᱩᱜᱽᱲᱤ ᱠᱚᱦᱚᱸ ᱛᱚ ᱵᱟᱝ ᱛᱟᱦᱮᱸ ᱠᱟᱱ ᱛᱟᱹᱞᱤᱧᱟ᱾ ᱦᱚᱲ ᱴᱷᱮᱱ ᱞᱤᱧ ᱠᱚᱭ ᱠᱟᱜ, ᱤᱧ ᱢᱟ ᱮᱠᱷᱮᱱ ᱥᱟᱭᱟ ᱛᱤᱧ ᱛᱟᱦᱮᱸ ᱠᱟᱱᱟ᱾ ᱱᱩᱭ ᱜᱤᱫᱽᱨᱟᱹ ᱦᱚᱸ ᱮᱠᱷᱮᱱ ᱟᱱᱰᱟᱨ ᱯᱮᱱᱴ ᱛᱮ ᱛᱟᱦᱮᱸ ᱠᱟᱱᱟᱭ, ᱢᱟᱱᱮ ᱫᱟᱞ ᱠᱟᱛᱮ ᱡᱷᱚᱛᱚ ᱠᱚ ᱨᱮᱡ ᱪᱟᱵᱟ ᱠᱟᱜ ᱞᱤᱧᱟ, ᱪᱮᱫ ᱦᱚᱸ ᱵᱟᱝ ᱛᱟᱦᱮᱸ ᱠᱟᱱ ᱛᱟᱹᱞᱤᱧᱟ ᱦᱚᱲᱢᱚ ᱨᱮ᱾ ᱦᱚᱲ ᱴᱷᱮᱱ ᱠᱚᱭ ᱠᱟᱛᱮ ᱞᱩᱜᱽᱲᱤ ᱞᱟᱯᱚ ᱞᱤᱧ ᱡᱟᱣᱨᱟ ᱠᱮᱫᱟ, ᱡᱟᱣᱨᱟ ᱠᱟᱛᱮ ᱚᱰᱚᱠ ᱮᱱᱟᱞᱤᱧ᱾ ᱛᱟᱨᱯᱚᱨᱮ ᱟᱫᱚ ᱡᱚᱠᱷᱚᱱ ᱟᱨᱚ ᱤᱱᱟᱹ ᱦᱤᱞᱳᱜ ᱛᱤᱠᱤᱱ ᱵᱮᱲᱟ ᱡᱚᱠᱷᱚᱱ ᱠᱚ ᱞᱟᱜᱟᱭᱮᱫ ᱞᱤᱧᱟ, ᱩᱱ ᱥᱚᱢᱚᱭ ᱟᱨᱚ ᱠᱚ ᱢᱮᱛᱟᱞᱤᱧ ᱠᱟᱱᱟ, "ᱵᱟᱜᱟᱜ ᱵᱤᱱ᱾" ᱛᱚᱠᱷᱚᱱ ᱫᱚ ᱟᱫᱚ ᱯᱚᱭᱥᱟ ᱠᱚᱦᱚᱸ ᱵᱟᱹᱞᱤᱧ ᱡᱚᱜᱟᱲ ᱫᱟᱲᱮᱭᱟᱫᱟ, ᱟᱫᱚ ᱪᱤᱠᱟᱹᱭᱟᱞᱤᱧ? ᱡᱮ ᱦᱟᱹᱱᱤ ᱱᱟᱹᱭ ᱯᱚᱭᱥᱟ ᱠᱚᱭ ᱠᱮᱫ ᱠᱚᱣᱟᱞᱤᱧ, 100 ᱴᱟᱠᱟ ᱜᱟᱱ ᱦᱩᱭᱮᱱ ᱛᱮ ᱟᱫᱚ ᱜᱟᱹᱰᱤ ᱵᱷᱟᱲᱟ ᱠᱟᱛᱮ ᱤᱧ ᱢᱟᱢᱟ ᱜᱷᱚᱨ ᱥᱮᱫ ᱞᱤᱧ ᱪᱟᱞᱟᱣ ᱮᱱᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱢᱤᱫ ᱟᱹᱰᱤ ᱫᱩᱠᱷᱟᱹᱫ ᱠᱷᱚᱵᱚᱨ ᱤᱫᱤ ᱠᱟᱛᱮ ᱵᱚᱱ ᱦᱮᱡ ᱟᱠᱟᱱᱟ, ᱡᱟᱦᱟᱸ ᱫᱚ ᱢᱤᱫ ᱟᱹᱰᱤ ᱫᱩᱠᱷᱟᱹᱫ ᱜᱷᱚᱴᱚᱱᱟ, ᱡᱟᱦᱟᱸ ᱫᱚ ᱢᱤᱫ ᱫᱤᱫᱤ ᱦᱚᱲᱟᱜ ᱜᱷᱚᱴᱚᱱᱟ᱾ ᱱᱚᱝᱠᱟ ᱩᱱᱤ ᱪᱮᱛᱟᱱ ᱨᱮ ᱴᱚᱨᱪᱟᱨ ᱦᱩᱭᱩᱜ ᱠᱟᱱᱟ, ᱡᱟᱦᱟᱸ ᱫᱚ ᱡᱟᱦᱟᱸᱭ ᱵᱟᱠᱚ ᱜᱚᱲᱚᱣᱟᱭ ᱠᱟᱱᱟ᱾ ᱮᱱᱠᱷᱟᱱ ᱜᱷᱚᱴᱚᱱᱟ ᱪᱮᱫ ᱠᱟᱱᱟ, ᱚᱠᱟ ᱨᱤᱱᱤᱡ ᱠᱟᱱᱟᱭ, ᱪᱮᱫ ᱞᱮᱠᱟᱛᱮ ᱱᱚᱣᱟ ᱜᱷᱚᱴᱚᱱᱟ ᱠᱚ ᱦᱩᱭᱱᱟ, ᱪᱮᱫ ᱞᱮᱠᱟ ᱱᱟᱦᱟᱪᱟᱨ ᱦᱩᱭᱩᱜ ᱠᱟᱱᱟ, ᱚᱱᱟ ᱥᱟᱱᱟᱢᱟᱜ ᱵᱚᱱ ᱵᱟᱲᱟᱭᱟ᱾ ᱮᱱᱠᱷᱟᱱ ᱫᱤᱫᱤ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱮᱱᱠᱷᱟᱱ ᱮᱦᱚᱵ ᱞᱟᱦᱟᱨᱮ ᱡᱩᱫᱤ ᱱᱟᱥᱮ ᱫᱷᱟᱨᱟ ᱟᱢᱟᱜ ᱩᱯᱨᱩᱢᱮᱢ ᱮᱢ ᱠᱮᱭᱟ, ᱟᱹᱰᱤ ᱜᱮ ᱱᱟᱯᱟᱭ ᱠᱚᱜᱼᱟ᱾ ᱟᱹᱞᱤᱧ ᱦᱩᱭᱩᱜ ᱠᱟᱱᱟᱞᱤᱧ ᱵᱤᱯᱟᱥᱟ ᱦᱟᱸᱥᱫᱟ, ᱟᱨ ᱚᱲᱟᱜ ᱛᱟᱹᱞᱤᱧ ᱡᱷᱟᱲᱜᱨᱟᱢ, ᱟᱨ ᱟᱹᱛᱩ ᱦᱩᱭᱩᱜ ᱠᱟᱱ ᱛᱟᱞᱮᱭᱟ ᱵᱟᱪᱷᱩᱰᱩᱵᱟᱹ, ᱟᱨ ᱵᱟᱪᱷᱩᱰᱩᱵᱟᱹ ᱜᱮᱛᱚ? ᱵᱟᱪᱷᱩᱰᱩᱵᱟᱹ, ᱟᱨ ᱛᱷᱟᱱᱟ ᱦᱩᱭᱩᱜ ᱠᱟᱱ ᱛᱟᱞᱮᱭᱟ ᱡᱷᱟᱲᱜᱨᱟᱢ᱾ ᱛᱚ ᱮᱠᱟᱞ᱾ ᱱᱚᱰᱮ ᱟᱫᱚ ᱦᱚᱸᱜᱼᱚᱭ ᱡᱟᱦᱟᱸ ᱞᱮᱠᱟ ᱦᱚᱭ ᱚᱱᱟ ᱟᱢ ᱥᱟᱶ ᱡᱟᱦᱟᱸ ᱜᱷᱚᱴᱚᱱᱟ ᱠᱚ ᱜᱷᱚᱴᱟᱣ ᱠᱟᱱᱟ, ᱪᱮᱫ ᱞᱮᱠᱟ ᱱᱟᱦᱟᱪᱟᱨ ᱟᱢ ᱪᱮᱛᱟᱱ ᱨᱮ, ᱡᱟᱦᱟᱸ ᱞᱮᱠᱟ ᱯᱷᱳᱱ ᱠᱚᱞ ᱛᱮᱢ ᱞᱟᱹᱭᱟᱫ ᱛᱤᱧᱟᱹ, ᱮᱱᱠᱷᱟᱱ ᱚᱱᱟ ᱰᱤᱴᱮᱞᱥ ᱛᱮ ᱞᱟᱹᱭ ᱢᱮ ᱱᱟᱥᱮ ᱫᱷᱟᱨᱟ ᱠᱚ ᱵᱟᱲᱟᱭ ᱫᱟᱲᱮᱭᱟᱜ ᱢᱟ᱾ ᱦᱳᱭ, ᱰᱤᱴᱮᱞᱥ ᱜᱮᱞᱤᱧ ᱞᱟᱹᱭᱮᱜᱼᱟ᱾ ᱢᱟᱱᱮ ᱡᱟᱦᱟᱸ ᱜᱷᱚᱴᱚᱱᱟ ᱜᱷᱚᱴᱟᱣ ᱠᱟᱱᱟ ᱟᱹᱞᱤᱧ ᱪᱮᱛᱟᱱ ᱨᱮ, ᱚᱱᱟ ᱫᱚ ᱦᱩᱭᱩᱜ ᱠᱟᱱᱟ 15ᱭ ᱟᱜᱚᱥᱴ ᱟᱹᱭᱩᱵ ᱵᱮᱲᱟ, ᱢᱟᱱᱮ ᱤᱱᱠᱟᱹ 9ᱴᱟ ᱛᱷᱮᱠᱮ 10ᱴᱟ, 11ᱴᱟᱨ ᱢᱚᱫᱽᱫᱷᱮ ᱱᱟ ᱜᱳ? ᱦᱮᱸ, 11ᱴᱟᱨ ᱢᱚᱫᱽᱫᱷᱮ ᱡᱮ, ᱢᱟᱱᱮ ᱟᱹᱞᱤᱧ ᱫᱚ ᱵᱟᱹᱞᱤᱧ ᱛᱟᱦᱮᱸ ᱠᱟᱱᱟ ᱚᱲᱟᱜ ᱨᱮ, ᱤᱱᱠᱟᱹ ᱟᱹᱭᱩᱵ ᱥᱚᱸᱜᱮ ᱛᱮ ᱞᱤᱧ ᱩᱰᱩᱠ ᱞᱮᱱᱟ, ᱢᱟᱱᱮ ᱵᱟᱦᱨᱮ ᱞᱤᱧ ᱩᱰᱩᱠ ᱞᱮᱱᱟ᱾ ᱫᱤᱭᱮ ᱵᱟᱦᱨᱮ ᱩᱰᱩᱠ ᱯᱚᱨᱮ, ᱢᱟᱱᱮ ᱵᱟᱦᱨᱮ ᱵᱚᱞᱛᱮ ᱚᱱᱟ ᱟᱹᱛᱩ ᱨᱮᱱᱟᱜ ᱫᱚᱠᱟᱱ ᱥᱮᱫ, ᱢᱳᱲ ᱥᱮᱫ ᱞᱤᱧ ᱦᱮᱡ ᱞᱮᱱᱟ᱾ ᱟᱫᱚ ᱤᱱᱟᱹ ᱯᱚᱨᱮ ᱫᱤᱭᱮ ᱡᱚᱠᱷᱚᱱ ᱚᱲᱟᱜ ᱞᱤᱧ ᱨᱩᱣᱟᱹᱲ ᱠᱟᱱᱟ, ᱚᱱᱛᱮ ᱫᱚ ᱢᱟᱱᱮ 9:30, 9:45 ᱜᱟᱱ ᱵᱟᱡᱟᱜ ᱞᱟᱹᱜᱤᱫᱚᱜ ᱠᱟᱱᱟ᱾ ᱚᱲᱟᱜ ᱨᱮ ᱨᱩᱣᱟᱹᱲ ᱠᱟᱛᱮ ᱛᱚᱠᱷᱚᱱ ᱟᱫᱚ ᱱᱩᱭ ᱵᱟᱹᱵᱩ ᱟᱛᱮ ᱞᱟᱹᱭᱫᱟ, ᱨᱩᱣᱟᱹᱲ ᱠᱟᱱᱟᱞᱤᱧ ᱚᱲᱟᱜ ᱡᱚᱠᱷᱚᱱ, ᱛᱚᱠᱷᱚᱱ ᱟᱫᱚ ᱞᱟᱹᱭ ᱫᱟᱞᱤᱧ, "ᱚᱲᱟᱜ ᱥᱮᱱ ᱠᱟᱛᱮ ᱪᱮᱫ ᱞᱤᱧ ᱪᱤᱠᱟᱹᱭᱟ? ᱛᱚ ᱠᱟᱹᱡ ᱧᱤᱫᱟᱹ ᱠᱟᱛᱮ ᱜᱮᱞᱟᱝ ᱪᱟᱞᱟᱜ᱾" ᱛᱚ ᱧᱤᱫᱟᱹ ᱠᱟᱛᱮ ᱜᱮᱞᱤᱧ ᱦᱮᱡ ᱟᱠᱟᱱᱟ ᱚᱲᱟᱜ᱾ ᱦᱮᱡ ᱠᱟᱛᱮ ᱟᱫᱚ ᱚᱲᱟᱜ ᱥᱮᱫ ᱫᱚ ᱦᱟᱱᱟ ᱡᱟᱦᱟᱸ ᱨᱮ ᱰᱟᱝᱨᱤ ᱠᱚ ᱛᱚᱞ ᱠᱚ ᱛᱟᱦᱮᱱᱟ, ᱚᱱᱟ ᱫᱷᱟᱨᱮ ᱫᱚ ᱵᱟᱹᱞᱤᱧ ᱫᱤᱥᱟᱹ ᱟᱠᱟᱫᱟ ᱡᱮ ᱪᱮᱫ ᱪᱤᱠᱟᱹ ᱠᱟᱱᱟ ᱵᱟᱝ ᱪᱤᱠᱟᱹ ᱠᱟᱱᱟ᱾ ᱟᱫᱚ ᱟᱹᱞᱤᱧ ᱫᱚ ᱥᱚᱡᱷᱮ ᱚᱲᱟᱜ ᱜᱚᱴ ᱜᱚᱴ ᱠᱟᱛᱮ ᱚᱲᱟᱜ ᱞᱤᱧ ᱵᱚᱞᱚᱭᱮᱱᱟ᱾ ᱚᱲᱟᱜ ᱵᱚᱞᱚ ᱯᱚᱨᱮ ᱤᱱᱟᱹ ᱯᱚᱨ ᱠᱷᱟᱱ ᱜᱮ ᱪᱤᱠᱟᱹᱭᱮᱱᱟ, ᱫᱤᱭᱮ ᱱᱩᱭ ᱟᱡ ᱵᱟᱵᱟ ᱦᱮᱡ ᱮᱱᱟ, ᱚᱠᱟ ᱥᱮᱫ ᱪᱚ ᱪᱟᱞᱟᱣ ᱞᱮᱱᱟ ᱩᱱᱤ ᱦᱚᱸ, ᱩᱱᱤ ᱦᱮᱡ ᱠᱟᱛᱮ ᱟᱫᱚ ᱩᱱᱤ ᱦᱚᱸ ᱫᱟᱠᱟ ᱡᱚᱢ ᱪᱷᱩᱴᱟᱹᱣ ᱮᱱᱟᱭ᱾ ᱛᱚᱠᱷᱚᱱ ᱡᱟᱹᱱᱤᱡ 10:30 ᱜᱟᱱ, 10ᱴᱟ ᱜᱟᱱ ᱵᱟᱡᱟᱜ ᱠᱟᱱᱟ᱾ ᱤᱱᱟᱹ ᱯᱚᱨᱮ ᱧᱤᱫᱟᱹ ᱵᱮᱲᱟ ᱟᱫᱚ ᱢᱮᱛᱟᱭ ᱠᱟᱱᱟᱞᱤᱧ, "ᱫᱟᱠᱟ ᱡᱚᱢ ᱦᱩᱭ ᱠᱟᱜᱼᱟ, ᱟᱨ ᱫᱩ ᱛᱚᱵᱮ ᱟᱢ ᱫᱚ ᱰᱟᱝᱨᱤ ᱠᱚ ᱵᱟᱭ ᱠᱚᱢ᱾" ᱟᱨ ᱱᱩᱭ ᱜᱤᱫᱽᱨᱟᱹᱭ ᱞᱟᱹᱭ ᱫᱟ, "ᱮ ᱢᱟ," ᱞᱟᱹᱭ ᱫᱟ, "ᱫᱮ ᱛᱚᱵᱮ ᱫᱟᱠᱟ ᱤᱢᱟᱹᱧ ᱢᱮ ᱟᱨ ᱨᱟᱱ ᱠᱚ ᱤᱢᱟᱹᱧ ᱢᱮ, ᱡᱚᱢ ᱠᱟᱛᱮ ᱡᱟᱹᱯᱤᱫᱟᱞᱟᱝ᱾" ᱟᱫᱚᱧ ᱢᱮᱛᱟᱭ ᱠᱟᱱᱟ, ᱞᱟᱹᱭᱫᱟᱹᱧ, "ᱵᱟᱹᱵᱩ, ᱛᱟᱦᱞᱮ ᱟᱢ ᱫᱟᱠᱟ ᱡᱚᱢ ᱞᱮᱢ ᱯᱳᱭᱞᱳ ᱫᱚ, ᱟᱨ ᱤᱧ ᱦᱟᱸᱜ ᱨᱟᱱᱤᱧ ᱮᱢᱟᱢ ᱠᱟᱱᱟ᱾" ᱟᱫᱚ ᱫᱟ, "ᱵᱟᱝ ᱢᱟ, ᱢᱤᱫ ᱥᱟᱶᱛᱮ ᱵᱟᱱᱟ ᱦᱚᱲ ᱞᱟᱝ ᱡᱚᱢᱟ᱾" ᱟᱫᱚ ᱡᱚᱠᱷᱚᱱ ᱩᱱᱤ ᱜᱤᱫᱽᱨᱟᱹ ᱫᱚᱢᱮ ᱡᱮᱫ ᱠᱮᱫᱟᱭ, ᱟᱫᱚ ᱞᱟᱹᱭᱫᱟᱹᱧ, "ᱢᱟ ᱛᱚᱵᱮ ᱵᱟᱱᱟ ᱦᱚᱲ ᱢᱤᱫ ᱥᱟᱶ ᱛᱮᱞᱟᱝ ᱡᱚᱢᱟ, ᱟᱫᱚ ᱞᱳ ᱟᱹᱜᱩᱭ ᱢᱮ ᱵᱟᱨᱭᱟ ᱜᱟᱱ᱾" ᱟᱫᱚᱭ ᱞᱳ ᱟᱹᱜᱩ ᱠᱮᱫᱟ ᱠᱟᱹᱡ ᱛᱟᱞᱟᱝ, ᱞᱳ ᱟᱹᱜᱩ ᱠᱮᱫ ᱠᱷᱟᱱᱮ, ᱟᱫᱚ ᱡᱚᱢ ᱠᱮᱜᱼᱟ ᱞᱤᱧ, ᱢᱤᱫ ᱥᱟᱶᱛᱮ ᱡᱚᱢ ᱞᱤᱧ ᱫᱩᱲᱩᱵ ᱠᱟᱱᱟ᱾ ᱟᱫᱚ ᱟᱡ ᱵᱟᱵᱟ ᱫᱚ ᱰᱟᱝᱨᱤ ᱵᱟᱭ ᱞᱤᱧ ᱴᱷᱮᱠᱟᱣ ᱠᱮᱫᱟ᱾ ᱟᱫᱚ ᱞᱟᱹᱭᱫᱟ, "ᱯᱳᱭᱞᱳ ᱰᱟᱝᱨᱤ ᱜᱚᱲᱟ ᱨᱮᱱᱟᱜ ᱫᱩᱣᱟᱹᱨᱤᱧ ᱥᱤᱧᱟ, ᱤᱱᱟᱹ ᱯᱚᱨᱛᱮ ᱡᱷᱚᱛᱚ ᱡᱤᱱᱤᱥ ᱠᱚᱧ ᱵᱟᱭᱟ᱾" ᱟᱫᱚ ᱞᱟᱹᱭᱫᱟᱹᱧ, "ᱡᱟᱦᱟᱸ ᱠᱮᱫ ᱜᱮᱢ, ᱤᱧ ᱫᱚ ᱵᱟᱹᱧ ᱵᱟᱰᱟᱭᱟ, ᱛᱚᱵᱮ ᱞᱚᱜᱚᱱ ᱵᱟᱭ ᱪᱟᱵᱟᱭ ᱢᱮ, ᱟᱹᱰᱤ ᱧᱤᱫᱟᱹᱜ ᱠᱟᱱᱟ, 11ᱴᱟ ᱵᱟᱡᱟᱜ ᱞᱟᱹᱜᱤᱫᱚᱜ ᱠᱟᱱᱟ᱾" ᱟᱫᱚ ᱞᱟᱹᱭᱫᱟ, "ᱴᱷᱤᱠ ᱦᱮᱱᱟᱜᱼᱟ, ᱛᱚᱵᱮ 11 ᱛᱟᱦᱞᱮᱧ ᱵᱟᱭᱫᱟ᱾" ᱫᱩᱣᱟᱹᱨ ᱥᱤᱧ, ᱚᱱᱟ ᱰᱟᱝᱨᱤ ᱫᱩᱣᱟᱹᱨ ᱥᱤᱧᱮ ᱥᱮᱱ ᱠᱟᱱᱟ᱾ ᱛᱚᱠᱷᱚᱱᱮ ᱧᱮᱞ ᱮᱫᱟ ᱡᱮ ᱫᱩᱣᱟᱹᱨ ᱯᱷᱮᱰ ᱨᱮ, ᱚᱱᱟ ᱰᱟᱝᱨᱤ ᱫᱩᱣᱟᱹᱨ ᱯᱷᱮᱰ ᱨᱮ ᱟᱞᱮᱭᱤᱡ ᱰᱟᱝᱨᱤᱭᱟᱜ ᱵᱟᱵᱮᱨ ᱛᱮᱜᱮ ᱢᱤᱫᱴᱟᱝ ᱚᱱᱟ ᱴᱮᱥᱚᱱ ᱯᱟᱲᱟ ᱨᱤᱱᱤᱡ, ᱢᱟᱱᱮ ᱵᱟᱪᱩᱰᱩᱵᱟᱹ ᱴᱮᱥᱚᱱ ᱯᱟᱲᱟ ᱨᱤᱱᱤᱡ ᱢᱤᱫᱴᱟᱝ ᱵᱷᱚᱵᱚᱠᱟᱨᱤ, ᱩᱱᱤ ᱢᱟᱱᱮ ᱩᱱᱤ ᱫᱚ ᱠᱟᱹᱡ ᱠᱷᱮᱯ ᱧᱚᱜ ᱜᱮᱭᱟ, ᱩᱱᱤ ᱦᱚᱸ ᱯᱟᱜᱽᱞᱟ ᱧᱚᱜ ᱜᱮᱭᱟ᱾ ᱩᱱᱤ ᱯᱟᱜᱽᱞᱟ ᱜᱤᱫᱽᱨᱟᱹ ᱟᱞᱮᱭᱟᱜ ᱚᱱᱟ ᱵᱟᱵᱮᱨ ᱛᱮᱜᱮ ᱟᱞᱮᱭᱟᱜ ᱫᱟᱨᱮ ᱨᱮᱜᱮ ᱚᱱᱟ ᱜᱮ ᱰᱟᱝᱨᱤ ᱥᱩᱨ ᱨᱮ ᱯᱷᱟᱸᱥᱤ ᱠᱟᱱᱟᱭ᱾ ᱚᱱᱟ ᱫᱚ ᱟᱞᱮ ᱫᱚ ᱚᱠᱚᱭ ᱦᱚᱸ ᱵᱟᱞᱮ ᱧᱮᱞ ᱠᱟᱫᱮᱭᱟ, ᱤᱧ ᱦᱚᱸ ᱵᱟᱹᱧ ᱧᱮᱞ ᱠᱟᱫᱮᱭᱟ, ᱮᱵᱚᱝ ᱩᱱᱤ ᱟᱨ ᱤᱧ ᱡᱟᱶᱟᱭ ᱩᱱᱤ ᱦᱚᱸ ᱵᱟᱭ ᱧᱮᱞ ᱠᱟᱫᱮᱭᱟ᱾ ᱵᱟᱹᱵᱩ ᱟᱡ ᱵᱟᱵᱟ ᱦᱚᱸ ᱵᱟᱭ ᱧᱮᱞ ᱠᱟᱫᱮᱭᱟ᱾ ᱢᱤᱫ ᱜᱷᱟᱹᱲᱤᱡ ᱫᱤᱫᱤ, ᱡᱚᱠᱷᱚᱱ ᱦᱟᱸᱜ ᱢᱟᱱᱮ ᱟᱯᱮ ᱯᱮ ᱦᱮᱡ ᱮᱱᱟ, ᱛᱚᱠᱷᱚᱱ ᱚᱲᱟᱜ ᱯᱮ ᱦᱮᱡ ᱮᱱᱟ, ᱵᱟᱦᱨᱮ ᱯᱮ ᱪᱟᱞᱟᱣ ᱞᱮᱱ ᱛᱟᱦᱮᱸᱫ? ᱟᱫᱚ ᱡᱚᱠᱷᱚᱱ ᱚᱲᱟᱜ ᱯᱮ ᱦᱮᱡ ᱮᱱᱟ, ᱛᱚᱠᱷᱚᱱ ᱫᱚ ᱛᱤᱱᱟᱹᱜ ᱵᱟᱡᱟᱜ ᱠᱟᱱ ᱛᱟᱦᱮᱱᱟ? ᱟᱹᱭᱩᱵ ᱟᱠᱟᱱᱟ? ᱦᱚᱸ, ᱟᱹᱭᱩᱵ ᱟᱠᱟᱱᱟ᱾ ᱛᱚᱠᱷᱚᱱ ᱫᱚ ᱤᱱᱠᱟᱹ 9ᱴᱟ, 9:30 ᱠᱚ ᱥᱮᱱ ᱜᱟ᱾ ᱚ, ᱟᱪᱪᱷᱟ, ᱟᱪᱪᱷᱟ, ᱟᱪᱪᱷᱟ᱾ ᱦᱮᱸ, ᱴᱷᱤᱠ, ᱚᱱᱟ ᱛᱟᱭᱚᱢ ᱞᱟᱹᱭ ᱢᱮ᱾ ᱤᱱᱟᱹ ᱛᱟᱭᱱᱚᱢ ᱛᱟᱦᱞᱮ ᱟᱫᱚ ᱩᱱᱤ ᱡᱚᱠᱷᱚᱱ ᱟᱫᱚ ᱩᱱᱤ ᱫᱩᱣᱟᱹᱨ ᱥᱤᱧ ᱥᱮᱱ ᱠᱟᱱᱟᱭ, ᱟᱨ ᱚᱱᱟ ᱟᱞᱮᱭᱟᱜ ᱚᱱᱟ ᱰᱟᱝᱨᱤ ᱜᱚᱲᱟ ᱨᱮᱱᱟᱜ ᱫᱩᱣᱟᱹᱨ ᱟᱨ ᱚᱱᱟ ᱫᱟᱨᱮ ᱮᱠᱫᱚᱢ ᱥᱩᱨ ᱥᱩᱨ ᱜᱮᱭᱟ᱾ ᱟᱫᱚ ᱡᱚᱠᱷᱚᱱ ᱚᱱᱟ ᱫᱟᱨᱮ ᱨᱮ ᱩᱱᱤ ᱡᱮᱢᱱᱤ ᱫᱩᱣᱟᱹᱨ ᱥᱮᱱ ᱢᱟᱱᱮ ᱥᱤᱧᱮ ᱥᱮᱱ ᱠᱟᱱᱟ, ᱛᱚᱠᱷᱚᱱ ᱠᱷᱟᱱ ᱜᱮ ᱧᱮᱞᱮ ᱠᱟᱱᱟᱭ ᱡᱮ ᱩᱱᱤ ᱜᱤᱫᱽᱨᱟᱹ ᱫᱚ ᱚᱱᱟ ᱫᱟᱨᱮ ᱨᱮ ᱡᱷᱤᱞᱟᱹᱝ ᱟᱠᱟᱱᱟᱭ᱾ ᱡᱷᱤᱞᱟᱹᱝ ᱠᱟᱱ ᱠᱷᱟᱱᱮ ᱩᱱᱤ ᱥᱚᱸᱜᱮ ᱥᱚᱸᱜᱮ ᱟᱨᱦᱚᱸ ᱛᱟᱹᱠᱤᱡ ᱨᱩᱣᱟᱹᱲ ᱠᱟᱱᱟᱭ᱾ ᱨᱩᱣᱟᱹᱲ ᱠᱟᱛᱮ ᱟᱫᱚ ᱢᱮᱛᱟᱞᱤᱧ ᱠᱟᱱᱟ, ᱞᱟᱹᱭᱫᱟᱭ, "ᱡᱚᱢ ᱦᱚᱫ ᱵᱤᱱ ᱢᱟ, ᱢᱤᱫᱴᱤᱡ ᱠᱟᱛᱷᱟᱧ ᱢᱮᱛᱟ ᱵᱤᱱᱟ᱾" ᱟᱫᱚ ᱞᱟᱹᱭᱫᱟᱹᱧ, "ᱵᱟᱝ, ᱞᱟᱹᱭ ᱢᱮ ᱟᱢ ᱫᱚ ᱯᱳᱭᱞᱳ᱾" ᱟᱫᱚ ᱡᱚᱠᱷᱚᱱ ᱠᱟᱹᱡ ᱢᱟᱱᱮ ᱵᱷᱚᱭᱚᱝᱠᱚᱨ ᱵᱷᱚᱭᱚᱝᱠᱚᱨ ᱜᱮ ᱞᱟᱹᱭᱫᱟᱭ, ᱛᱚᱠᱷᱚᱱ ᱟᱹᱞᱤᱧ ᱞᱟᱹᱭᱫᱟ, "ᱪᱮᱫ ᱪᱤᱠᱟᱹᱭᱮᱱᱟ, ᱵᱟᱭ ᱞᱟᱹᱭᱫᱟ ᱪᱮᱫᱟᱜ?" ᱟᱫᱚ ᱞᱟᱹᱭᱫᱟ, "ᱤᱧᱤᱧ ᱞᱟᱹᱭ ᱞᱮᱠᱷᱟᱱ ᱵᱟᱵᱤᱱ ᱡᱚᱢ ᱫᱟᱲᱮᱭᱟᱜᱼᱟ᱾" ᱟᱫᱚ ᱞᱟᱹᱭᱫᱟᱹᱧ, "ᱵᱟᱝ, ᱞᱟᱹᱭ ᱢᱮ, ᱡᱚᱢᱟᱞᱤᱧ ᱦᱟᱸᱜ᱾" ᱟᱪᱪᱷᱟ, ᱱᱚᱣᱟ ᱫᱚ ᱚᱠᱚᱭ ᱧᱮᱞ ᱠᱮᱫᱮᱭᱟᱭ? ᱚᱠᱚᱭ ᱱᱚᱣᱟ ᱠᱟᱛᱷᱟᱴᱟᱜ ᱮ ᱞᱟᱹᱭᱫᱟᱭ ᱦᱟᱸᱜ? ᱱᱚᱣᱟ ᱫᱚ ᱢᱟᱱᱮ ᱱᱩᱭ ᱵᱟᱹᱵᱩ ᱟᱡ ᱵᱟ ᱟᱨᱠᱤ, ᱢᱟᱱᱮ ᱤᱧ ᱡᱟᱶᱟᱭ ᱟᱨᱠᱤ᱾ ᱟᱪᱪᱷᱟ, ᱟᱪᱪᱷᱟ᱾ ᱦᱮᱸ, ᱦᱮᱸ, ᱦᱮᱸ᱾ ᱟᱫᱚ ᱧᱮᱞ ᱠᱮᱫᱮ ᱠᱷᱟᱱᱮ, ᱛᱟᱨᱯᱚᱨᱮ ᱟᱫᱚ ᱩᱱᱤ ᱡᱚᱠᱷᱚᱱ ᱚᱱᱟ ᱠᱟᱛᱷᱟ ᱞᱟᱹᱭ ᱟᱹᱞᱤᱧ ᱠᱟᱱᱟᱭ, ᱟᱫᱚ ᱛᱚᱠᱷᱚᱱ ᱟᱫᱚ ᱡᱚᱠᱷᱚᱱ ᱵᱟᱭ ᱞᱟᱹᱭ ᱨᱮᱵᱮᱱᱚᱜ ᱠᱟᱱᱟ, ᱛᱚᱠᱷᱚᱱ ᱟᱫᱚᱧ ᱢᱮᱛᱟᱭ ᱠᱟᱱᱟ, "ᱱᱚᱣᱟ ᱛᱷᱟᱹᱨᱤ ᱫᱟᱠᱟᱢ ᱧᱮᱞ ᱠᱟᱫᱟ? ᱱᱚᱣᱟ ᱛᱮᱞᱟᱝ ᱪᱟᱯᱟᱫ ᱢᱮᱭᱟ, ᱞᱟᱹᱭ ᱢᱮ᱾" ᱟᱫᱚ ᱛᱚᱠᱷᱚᱱᱮ ᱞᱟᱹᱭ ᱫᱟ, "ᱪᱚ ᱛᱚᱵᱮᱧ ᱞᱟᱹᱭᱟᱢ ᱠᱟᱱᱟ᱾" ᱟᱫᱚ ᱞᱟᱹᱭᱫᱟᱹᱧ, "ᱪᱚ ᱞᱟᱹᱭ ᱢᱮ᱾" ᱟᱫᱚ ᱚᱱᱟ ᱵᱟᱨᱮᱱᱫᱟ ᱠᱷᱚᱱ ᱠᱟᱹᱡ ᱮ ᱩᱰᱩᱝ ᱠᱤᱫᱤᱧ ᱛᱮ, ᱟᱫᱚ ᱞᱟᱹᱭᱫᱟ, "ᱦᱟᱸ, ᱚᱸᱰᱮ ᱦᱤᱡᱩᱜ ᱢᱮ᱾" ᱩᱱᱤ ᱠᱚᱲᱟ ᱜᱤᱫᱽᱨᱟᱹ ᱧᱩᱛᱩᱢ ᱛᱟᱦᱮᱸ ᱠᱟᱱᱟ ᱪᱩᱢᱢᱟ, ᱪᱩᱢᱢᱟ ᱜᱷᱟᱴᱟ, ᱜᱷᱟᱴᱟ ᱛᱚ? ᱦᱚᱸ, ᱥᱚᱢᱤᱨ ᱜᱷᱟᱴᱟ, ᱪᱩᱢᱢᱟ ᱜᱷᱟᱴᱟ, ᱳᱭ ᱮᱠᱤ, ᱵᱟᱱᱟᱨ ᱜᱮ ᱟᱡ ᱜᱮ ᱧᱩᱛᱩᱢ᱾ ᱟᱫᱚ ᱩᱱᱤ ᱪᱩᱢᱢᱟ ᱜᱷᱟᱴᱟ ᱚᱱᱟ ᱫᱟᱨᱮ ᱨᱮ ᱯᱷᱟᱸᱥᱤ ᱠᱟᱱᱟᱭ᱾ ᱫᱤᱭᱮ ᱟᱹᱞᱤᱧ ᱢᱟ ᱛᱚᱠᱷᱚᱱ, ᱟᱞᱮ ᱢᱟ ᱦᱚᱱᱛᱚ ᱫᱚᱱᱛᱚ ᱠᱟᱱᱟᱭ, ᱟᱹᱞᱤᱧ ᱩᱱᱤ ᱜᱤᱫᱽᱨᱟᱹ ᱛᱚᱠᱷᱚᱱ ᱫᱚᱢᱮ ᱵᱨᱮᱱ ᱰᱤᱯᱷᱮᱠᱴ ᱛᱟᱦᱮᱸ ᱠᱟᱱᱟᱭ, ᱢᱟᱱᱮ ᱫᱚᱢᱮ, ᱫᱚᱢᱮ ᱜᱮ ᱵᱚᱦᱚᱜ ᱠᱷᱟᱨᱟᱯ ᱛᱟᱦᱮᱸ ᱠᱟᱱ ᱛᱟᱭᱟ᱾ ᱟᱨ ᱛᱟᱦᱞᱮ ᱱᱩᱭ ᱜᱤᱫᱽᱨᱟᱹ ᱢᱟ ᱪᱮᱫ ᱦᱚᱸ ᱵᱟᱭ ᱪᱤᱠᱟᱹ ᱫᱟᱲᱮᱭᱟᱜ ᱠᱟᱱᱟ, ᱟᱨ ᱟᱡ ᱵᱟᱵᱟ ᱦᱚᱸ ᱠᱟᱹᱡ ᱵᱨᱮᱱ ᱰᱤᱯᱷᱮᱠᱴ ᱜᱮᱭᱟ, ᱩᱱᱤ ᱦᱚᱸᱛᱚ ᱵᱚᱦᱚᱜ ᱨᱮ ᱵᱟᱝ ᱵᱚᱞᱚ ᱟᱭ ᱠᱟᱱᱟ᱾ ᱛᱟᱦᱞᱮ ᱪᱮᱫ ᱪᱤᱠᱟᱹᱭᱟᱹᱧ? ᱛᱚᱠᱷᱚᱱ ᱟᱹᱴᱩ ᱯᱟᱹᱴᱩ, ᱢᱟᱱᱮ ᱚᱱᱟ ᱥᱩᱨ ᱠᱚᱨᱮᱱ ᱠᱚ ᱟᱨᱠᱤᱧ ᱦᱚᱦᱚ ᱡᱟᱣᱨᱟ ᱠᱮᱫ ᱠᱚᱣᱟ, ᱢᱟᱱᱮ ᱚᱱᱟ ᱫᱷᱟᱨᱮᱱ ᱠᱚ, ᱚᱱᱟ ᱴᱮᱥᱚᱱ ᱯᱟᱲᱟ ᱥᱩᱨ ᱨᱮᱱ ᱠᱚ, ᱟᱫᱚᱧ ᱞᱟᱹᱭᱟᱫ ᱠᱚᱣᱟ, ᱠᱷᱚᱵᱚᱨᱤᱧ ᱞᱟᱹᱭᱟᱫ ᱠᱚᱣᱟ᱾ ᱡᱮᱢᱱᱤ ᱠᱷᱚᱵᱚᱨ ᱞᱤᱧ ᱞᱟᱹᱭᱟᱫ ᱠᱚᱣᱟ, ᱟᱹᱞᱤᱧ ᱫᱚ ᱵᱷᱟᱞᱮ ᱜᱮ ᱢᱚᱱᱮ ᱜᱮᱞᱤᱧ ᱞᱟᱹᱭ ᱠᱮᱫ ᱠᱚᱣᱟ᱾ ᱦᱮᱡ ᱮᱱᱟ ᱠᱚ, ᱦᱮᱡ ᱯᱚᱨᱮ ᱚᱸᱰᱮ ᱠᱚ ᱛᱤᱸᱜᱩᱭᱮᱱᱟ, ᱛᱤᱸᱜᱩ ᱠᱟᱛᱮ ᱫᱚᱢᱮ ᱠᱚ ᱜᱳᱞ ᱵᱟᱲᱟ ᱠᱮᱫᱟ᱾ ᱜᱳᱞ ᱵᱟᱲᱟ ᱯᱚᱨᱮ ᱤᱱᱟᱹ ᱯᱚᱨᱮ ᱪᱤᱠᱟᱹᱭᱮᱱᱟ, ᱟᱹᱞᱤᱧ ᱛᱷᱟᱱᱟ, ᱚᱱᱟ ᱩᱱᱠᱩ ᱞᱟᱹᱭ ᱥᱚᱸᱜᱮ ᱛᱚᱨᱟ ᱛᱷᱟᱱᱟ ᱞᱤᱧ ᱯᱷᱳᱱ ᱦᱚᱪᱚ ᱠᱟᱫᱟ᱾ ᱛᱷᱟᱱᱟ ᱨᱮᱱ ᱯᱷᱳᱱ ᱦᱚᱪᱚ ᱠᱟᱜ ᱠᱷᱟᱱ, ᱛᱷᱟᱱᱟ ᱨᱮᱱ ᱯᱩᱞᱤᱥ ᱤᱪᱪᱷᱟᱹ ᱠᱟᱛᱮ ᱜᱮ ᱩᱱᱠᱩ ᱯᱷᱳᱱ ᱠᱟᱛᱮ, ᱠᱚᱱᱴᱟᱠᱴ ᱠᱟᱛᱮ ᱠᱚ ᱢᱮᱛᱟ ᱠᱚ ᱠᱟᱱᱟ, ᱞᱟᱹᱭ ᱫᱟᱠᱚ, "ᱟᱯᱮ ᱟᱜᱮ ᱯᱳᱭᱞᱳ ᱤᱭᱟᱹ ᱞᱮᱯᱮ, ᱩᱱᱠᱩ ᱚᱲᱟᱜ ᱨᱮ ᱚᱛᱛᱟᱪᱟᱨ ᱞᱮᱯᱮ, ᱩᱱᱠᱩ ᱚᱲᱟᱜ ᱨᱮ ᱞᱩᱴᱯᱟᱴ ᱯᱮ, ᱦᱚᱸ, ᱞᱩᱴᱯᱟᱴ ᱯᱮ ᱩᱱᱠᱩ ᱚᱲᱟᱜ ᱨᱮ, ᱚᱲᱟᱜ ᱠᱚ ᱡᱟ ᱠᱷᱩᱥᱤ ᱠᱚᱨᱟᱣ ᱨᱮᱱᱟᱜ ᱠᱚᱨᱟᱣ ᱞᱮᱯᱮ, ᱛᱟᱨᱯᱚᱨᱮ ᱟᱞᱮ ᱞᱮ ᱥᱮᱴᱮᱨᱚᱜᱼᱟ᱾" ᱢᱟᱱᱮ 10ᱴᱟ ᱥᱚᱢᱚᱭ ᱞᱮ ᱯᱷᱳᱱ ᱠᱟᱜ ᱠᱚᱣᱟ, ᱦᱮᱡ ᱠᱟᱱᱟ ᱠᱚ 12ᱴᱟ ᱥᱚᱢᱚᱭ ᱩᱱᱠᱩ ᱯᱩᱞᱤᱥ᱾ ᱫᱤᱭᱮ ᱦᱮᱡ ᱠᱟᱛᱮ ᱦᱚᱸ, ᱯᱩᱞᱤᱥ ᱦᱮᱡ ᱠᱟᱛᱮ ᱦᱚᱸ ᱛᱚᱠᱷᱚᱱ ᱦᱚᱸ ᱢᱟᱱᱮ ᱠᱤᱪᱷᱩ ᱡᱤᱱᱤᱥ ᱵᱟᱧᱪᱟᱣ ᱛᱟᱦᱮᱸ ᱠᱟᱱ ᱛᱟᱹᱞᱤᱧᱟ ᱚᱲᱟᱜ ᱨᱮ, ᱵᱟᱝ ᱫᱚ ᱵᱟᱝ᱾ ᱛᱚᱠᱷᱚᱱᱤᱧ ᱞᱟᱹᱭ ᱫᱟᱹᱧ, "ᱥᱮᱨ, ᱵᱟᱧᱪᱟᱣ ᱠᱟᱛᱟᱞᱮ ᱯᱮ, ᱱᱚᱣᱟ ᱠᱚ, ᱱᱚᱣᱟ ᱡᱤᱱᱤᱥ ᱠᱚᱠᱚ ᱨᱟᱹᱯᱩᱫᱮᱫ ᱛᱟᱞᱮᱭᱟ, ᱱᱚᱣᱟ ᱡᱤᱱᱤᱥ ᱠᱚᱠᱚ ᱥᱮᱸᱜᱮᱞ ᱠᱚ ᱫᱷᱚᱨᱟᱣᱮᱫ ᱛᱟᱞᱮᱭᱟ, ᱜᱟᱹᱰᱤ ᱠᱚ ᱥᱮᱸᱜᱮᱞ ᱠᱚ ᱫᱷᱚᱨᱟᱣᱮᱫ ᱛᱟᱞᱮ ᱠᱟᱱᱟ, ᱞᱟᱹᱭᱫᱟᱹᱧ, ᱵᱟᱧᱪᱟᱣ ᱛᱟᱞᱮ ᱯᱮ ᱥᱮᱨ᱾" ᱡᱟᱸᱜᱟ ᱠᱚ ᱥᱩᱫᱷᱟᱹᱧ ᱥᱟᱵ ᱠᱮᱫ ᱛᱟᱠᱚ, ᱛᱟᱣ ᱨᱮᱦᱚᱸ ᱵᱟᱠᱚ ᱵᱟᱧᱪᱟᱣ ᱞᱮᱫ ᱛᱟᱞᱮᱭᱟ᱾ ᱡᱷᱚᱛᱚ ᱠᱚ ᱨᱟᱹᱯᱩᱫ, ᱡᱷᱚᱛᱚ ᱞᱟᱹᱭ ᱫᱟᱠᱚ, "ᱚ, ᱟᱯᱮ ᱫᱚᱯᱮ ᱫᱳᱥ ᱠᱟᱫᱟ, ᱟᱨ ᱱᱤᱛᱚᱜ ᱯᱮ ᱵᱟᱧᱪᱟᱣ ᱯᱮ ᱠᱷᱚᱡᱚᱜ ᱠᱟᱱᱟ, ᱡᱮᱢᱚᱱ ᱯᱮ ᱠᱚᱨᱢᱚ ᱠᱟᱫᱟ ᱥᱮᱨᱚᱠᱚᱢ ᱯᱷᱚᱞ ᱯᱮ ᱧᱟᱢ ᱮᱫᱟ᱾" ᱠᱤᱪᱷᱩᱛᱮ ᱩᱱᱤ ᱚᱯᱷᱤᱥᱟᱨ ᱚᱱᱟ ᱜᱟᱹᱰᱤ ᱠᱷᱚᱱ ᱟᱬᱜᱚ ᱦᱚᱸ ᱵᱟᱭ ᱟᱬᱜᱚ ᱞᱮᱱᱟ, ᱟᱨ ᱫᱚᱢᱮ ᱯᱟᱹᱣᱨᱟᱹ ᱧᱩ ᱠᱟᱫᱟ, ᱦᱚᱴᱚᱜ ᱫᱷᱟᱹᱨᱤᱡ ᱯᱟᱹᱣᱨᱟᱹ ᱧᱩ ᱠᱟᱫᱟ, ᱫᱤ ᱠᱚᱨᱮ, ᱫᱤᱭᱮ ᱟᱫᱚ ᱚᱱᱟ ᱤᱭᱟᱹ, ᱟᱫᱚ ᱵᱟᱭ ᱦᱮᱡ ᱞᱮᱱᱟ᱾ ᱫᱤᱭᱮ ᱛᱟᱨᱯᱚᱨᱮ ᱤᱧ ᱜᱤᱫᱽᱨᱟᱹ ᱡᱟᱦᱟᱸ ᱞᱮᱠᱟ ᱛᱤᱧ ᱵᱟᱧᱪᱟᱣ ᱠᱮᱫᱮ ᱫᱤᱧ, ᱵᱟᱧᱪᱟᱣ ᱯᱚᱨᱮ ᱩᱱᱤ ᱜᱤᱫᱽᱨᱟᱹᱧ ᱤᱫᱤ ᱠᱮᱫᱮ᱾ ᱟᱫᱚ ᱚᱱᱟ ᱯᱩᱞᱤᱥ ᱜᱟᱹᱰᱤ ᱨᱤᱧ ᱫᱮᱡ ᱠᱮᱫᱮ, ᱚᱱᱟ ᱩᱱᱤ ᱯᱟᱜᱽᱞᱟ ᱜᱤᱫᱽᱨᱟᱹ ᱦᱚᱨ ᱦᱚᱨ ᱛᱮ ᱤᱫᱤ ᱠᱚ, ᱢᱤᱫ ᱫᱟᱞ ᱫᱟᱞ ᱛᱮᱠᱚ ᱤᱫᱤᱭᱮ ᱠᱟᱱᱟ ᱩᱱᱤ ᱜᱤᱫᱽᱨᱟᱹ, ᱫᱷᱚᱢᱠᱟ ᱫᱷᱚᱢᱠᱟ ᱛᱮ᱾ ᱚᱱᱟ ᱤᱫᱤ ᱯᱚᱨᱮ ᱠᱤᱪᱷᱩ ᱠᱷᱚᱱ ᱯᱚᱨᱮ ᱠᱚ ᱪᱤᱠᱟᱹ ᱠᱮᱫᱮᱭᱟ, ᱩᱱᱤ ᱜᱤᱫᱽᱨᱟᱹ ᱞᱟᱹᱭᱟᱭ ᱠᱟᱱᱟ ᱠᱚ, ᱞᱟᱹᱭ ᱫᱟᱠᱚ, "ᱪᱚᱞᱚ, ᱟᱢ ᱫᱚ ᱱᱟᱦᱟᱜ ᱵᱚᱞᱮ ᱯᱟᱱᱤᱥᱢᱮᱱᱴ ᱢᱮᱭᱟ᱾" ᱫᱤᱭᱮ ᱚᱲᱟᱜ ᱨᱮᱠᱚ ᱤᱫᱤ ᱠᱮᱫᱮᱭᱟ, ᱛᱟᱨᱯᱚᱨ ᱛᱷᱟᱱᱟ ᱨᱮᱠᱚ ᱤᱫᱤ ᱠᱮᱫᱮᱭᱟ᱾ ᱟᱫᱚ ᱛᱟᱦᱞᱮ ᱤᱧ ᱦᱚᱸ ᱢᱟᱱᱮ 1ᱴᱟ ᱫᱤᱜᱮᱧ ᱥᱮᱱ ᱮᱱᱟ᱾ ᱥᱮᱱ ᱯᱚᱨᱮᱧ ᱠᱩᱞᱤᱭᱮᱫ ᱠᱚᱣᱟ, ᱞᱟᱹᱭᱫᱟᱹᱧ, "ᱥᱮᱨ, ᱤᱧᱤᱡ ᱜᱤᱫᱽᱨᱟᱹ ᱟᱲᱟᱜ ᱜᱤᱰᱤ ᱠᱟᱭ ᱯᱮ᱾" ᱞᱟᱹᱭ ᱫᱟᱠᱚ, "ᱵᱟᱝ, ᱵᱟᱞᱮ ᱟᱲᱟᱜᱮᱭᱟ᱾" ᱫᱟᱠᱚ, "ᱪᱟᱞᱟᱜ ᱢᱮ, ᱫᱚ ᱜᱟᱯᱟ ᱥᱮᱛᱟᱜ ᱞᱮ ᱟᱲᱟᱜᱮᱭᱟ᱾" ᱟᱫᱚ ᱛᱟᱦᱞᱮ ᱤᱧ ᱜᱟᱯᱟ ᱥᱮᱛᱟᱜ ᱨᱮ ᱦᱮᱡ ᱠᱟᱛᱮ ᱧᱮᱞ ᱮᱫᱟ, ᱚᱲᱟᱜ ᱦᱚᱸ ᱛᱚᱠᱚ ᱠᱩᱞᱩᱯ ᱠᱟᱜ ᱛᱟᱞᱮᱭᱟ, ᱚᱲᱟᱜ ᱦᱚᱸ ᱛᱚ ᱵᱟᱠᱚ ᱡᱷᱤᱡ ᱮᱫ ᱛᱟᱞᱮᱭᱟ᱾ ᱫᱤᱭᱮ ᱛᱟᱨᱯᱚᱨᱮ ᱡᱚᱠᱷᱚᱱ ᱤᱧ ᱢᱮᱛᱟ ᱠᱚ ᱠᱟᱱᱟ, ᱞᱟᱹᱭᱫᱟᱹᱧ, "ᱛᱟᱦᱞᱮ ᱚᱲᱟᱜ," ᱞᱟᱹᱭ ᱫᱟᱠᱚ, "ᱡᱟᱦᱟᱸ ᱨᱮᱜᱮ ᱟᱢ ᱫᱚ ᱜᱤᱛᱤᱡ ᱢᱮ ᱛᱚ᱾" ᱟᱫᱚ ᱡᱟᱦᱟᱸ ᱨᱮ ᱦᱟᱱᱛᱮ ᱱᱟᱛᱮ ᱞᱮ ᱛᱟᱦᱮᱸᱭᱮᱱᱟ᱾ ᱛᱟᱨᱯᱚᱨᱮ ᱡᱚᱠᱷᱚᱱ ᱤᱧ ᱢᱮᱛᱟ ᱠᱚ ᱠᱟᱱᱟ, ᱞᱟᱹᱭᱫᱟᱹᱧ, "ᱫᱮ ᱛᱟᱦᱞᱮ ᱤᱭᱟᱹ ᱮᱢ ᱠᱟᱹᱛᱤᱧ ᱯᱮ, ᱵᱟᱹᱵᱩ ᱮᱢ ᱠᱟᱭ ᱛᱤᱧ ᱯᱮ᱾" ᱫᱤᱭᱮ ᱵᱟᱹᱵᱩ ᱦᱚᱸ ᱵᱟᱠᱚ ᱮᱢ ᱠᱟᱭ ᱠᱟᱱ ᱛᱤᱧᱟ᱾ ᱫᱤᱱᱟᱹ ᱚᱱᱟ ᱛᱟᱦᱞᱮ ᱥᱮᱛᱟᱜ ᱵᱮᱲᱟ, ᱚᱱᱟ ᱫᱚ 8ᱴᱟ 9ᱴᱟ ᱫᱤᱜᱮ᱾ ᱫᱤᱭᱮ ᱞᱟᱹᱭ ᱫᱟᱠᱚ, "ᱵᱟᱝ, ᱱᱤᱛᱚᱜ ᱫᱚ ᱱᱚᱰᱮ ᱜᱮ ᱛᱟᱦᱮᱱ ᱵᱤᱱ, ᱵᱟᱞᱮ ᱟᱲᱟᱜ ᱯᱮᱭᱟ᱾" ᱟᱪᱪᱷᱟ, ᱚᱱᱟ ᱥᱟᱶᱛᱮ ᱦᱟᱸᱜ ᱡᱟᱦᱟᱸᱭ ᱢᱟᱱᱮ ᱡᱟᱶᱟᱭ ᱛᱟᱦᱮᱸ ᱠᱟᱱᱟᱭ, ᱩᱱᱤ ᱫᱚ ᱡᱟᱦᱟᱱᱟᱜ ᱵᱟᱭ ᱞᱟᱹᱭ ᱟᱠᱚ ᱠᱟᱱᱟᱭ? ᱩᱱᱤ ᱫᱚ ᱵᱨᱮᱱ ᱰᱤᱯᱷᱮᱠᱴ ᱧᱚᱜ ᱜᱮᱭᱟᱭ ᱥᱮ, ᱟᱫᱚ ᱩᱱᱤ ᱫᱚ ᱵᱚᱛᱚᱨ ᱥᱟᱛᱞᱟᱜ, ᱩᱱᱤ ᱫᱚ ᱫᱟᱹᱲᱟᱱ ᱛᱟᱦᱮᱱᱟᱭ, ᱵᱟᱭ ᱛᱟᱦᱮᱸ ᱠᱟᱱᱟ᱾ ᱮᱠᱟᱞ, ᱮᱠᱟᱞ᱾ ᱡᱚᱠᱷᱚᱱ ᱠᱚ ᱫᱟᱞ ᱛᱚᱞ ᱠᱮᱫ ᱞᱮᱭᱟ, ᱛᱚᱠᱷᱚᱱ ᱫᱟᱹᱲ ᱠᱮᱫᱟᱭ᱾ ᱢᱟᱱᱮ ᱚᱱᱟ ᱥᱩᱨ ᱨᱮᱜᱮ ᱟᱫᱚ ᱵᱟᱭ ᱛᱟᱦᱮᱸ ᱞᱮᱱᱟ ᱩᱱᱤ ᱫᱚ᱾ ᱟᱨ ᱩᱱᱤ ᱫᱟᱞ ᱫᱚᱢᱮ ᱵᱚᱛᱚᱨᱟᱜᱼᱟᱭ᱾ ᱫᱤ ᱠᱚᱨᱮ ᱩᱱᱤ ᱢᱟ ᱵᱟᱭ ᱦᱮᱡ ᱞᱮᱱᱟ᱾ ᱫᱤᱭᱮ ᱟᱹᱞᱤᱧ ᱛᱷᱟᱱᱟ ᱨᱮᱠᱚ ᱟᱴᱠᱟᱣ ᱫᱚᱦᱚ ᱠᱮᱫ ᱞᱤᱧᱟ ᱟᱹᱭᱩᱵ ᱫᱷᱟᱹᱨᱤᱡ᱾ ᱫᱤᱭᱮ ᱟᱹᱭᱩᱵ ᱯᱚᱨᱮ ᱠᱚ ᱤᱱᱠᱟᱹ 9ᱴᱟ ᱫᱤᱠᱮ ᱠᱚ ᱟᱲᱟᱜ ᱠᱮᱫ ᱞᱤᱧᱟ᱾ ᱟᱲᱟᱜ ᱯᱚᱨᱮ ᱛᱚᱠᱷᱚᱱ ᱢᱤᱛᱟᱹᱧ ᱠᱟᱱᱟ ᱠᱚ, ᱟᱫᱚ ᱢᱮᱛᱟᱧ ᱠᱟᱱᱟ, "ᱟᱞᱮ ᱚᱲᱟᱜ ᱨᱮᱱᱟᱜ ᱪᱟᱵᱤ ᱮᱢ ᱠᱟᱛᱟᱞᱮ ᱢᱮ᱾" ᱞᱟᱹᱭ ᱫᱟᱠᱚ, "ᱪᱟᱵᱤ ᱵᱟᱝ ᱦᱩᱭᱩᱜᱼᱟ᱾" ᱞᱟᱹᱭ ᱫᱟ, "ᱛᱟᱦᱞᱮ ᱪᱤᱠᱟᱹᱭᱟᱢ?" ᱞᱟᱹᱭ ᱫᱟ, "ᱛᱟᱦᱞᱮ ᱞᱤᱧ ᱪᱤᱠᱟᱹᱭᱟᱞᱤᱧ?" ᱛᱟᱦᱞᱮ ᱞᱟᱹᱭ ᱫᱟ, "ᱡᱟᱦᱟᱸ ᱨᱮᱜᱮ ᱛᱟᱦᱮᱱ ᱵᱤᱱ ᱫᱚ, ᱚᱱᱟ ᱫᱚ ᱟᱞᱮ ᱫᱚ ᱵᱟᱞᱮ ᱵᱟᱰᱟᱭᱟ᱾" ᱫᱤᱭᱮ ᱛᱟᱦᱞᱮ ᱪᱟᱵᱤ ᱵᱟᱠᱚ ᱮᱢᱟᱜ ᱞᱤᱧᱟ᱾ ᱛᱟᱨᱯᱚᱨᱮ ᱚᱱᱟ ᱠᱚᱨᱮ ᱵᱟᱡᱟᱨ ᱠᱚᱨᱮ ᱧᱤᱫᱟᱹ ᱫᱟᱬᱟ ᱫᱟᱬᱟ ᱛᱮ 12ᱴᱟ 1ᱴᱟ ᱞᱤᱧ ᱵᱟᱡᱟᱣ ᱠᱮᱫ ᱜᱮ᱾ ᱟᱫᱚ ᱢᱤᱫ ᱧᱤᱫᱟᱹ ᱚᱠᱟ ᱠᱚᱨᱮ ᱩᱱᱤ ᱜᱤᱫᱽᱨᱟᱹᱧ ᱫᱟᱬᱟ ᱟᱹᱪᱩᱨ ᱦᱚᱪᱚᱭᱟ? ᱫᱤᱭᱮ ᱠᱚᱨᱮ ᱢᱤᱫᱴᱟᱝ ᱫᱤᱫᱤᱧ ᱯᱷᱳᱱ ᱟᱫᱮᱭᱟ, ᱢᱮᱛᱟᱭ ᱠᱟᱹᱱᱟᱹᱧ, "ᱫᱤᱫᱤ, ᱟᱨ ᱠᱟᱹᱡ ᱜᱤᱛᱤᱡ ᱞᱟᱹᱜᱤᱫ ᱡᱟᱭᱜᱟ ᱯᱮ ᱮᱢᱟ ᱞᱤᱧᱟ?" ᱟᱫᱚ ᱫᱟ, "ᱦᱚᱸ ᱞᱮ ᱮᱢᱟ ᱯᱮᱭᱟ᱾" ᱫᱤᱭᱮ ᱟᱫᱚ ᱦᱮᱡ ᱮᱱᱟᱭ ᱩᱱᱤ ᱫᱤᱫᱤᱴᱟ᱾ ᱦᱮᱡ ᱮᱱᱛᱮ ᱟᱫᱚ ᱩᱱᱤ ᱫᱤᱫᱤ ᱴᱷᱮᱱ ᱞᱤᱧ ᱥᱮᱱ ᱮᱱᱟ᱾ ᱥᱮᱱ ᱮᱱᱛᱮ ᱟᱫᱚ ᱩᱱᱤ ᱫᱤᱫᱤ ᱢᱤᱛᱟᱹᱧ ᱠᱟᱱᱟ, ᱞᱟᱹᱭ ᱫᱟ, "ᱪᱟᱞᱟᱜ ᱢᱮ ᱫᱚ", ᱞᱟᱹᱭ ᱫᱟ, "ᱚᱸᱰᱮ", ᱞᱟᱹᱭ ᱫᱟ, "ᱚᱸᱰᱮ ᱡᱟᱹᱯᱤᱫ ᱢᱮ ᱫᱚ᱾" ᱫᱤᱭᱮ ᱟᱫᱚ ᱚᱸᱰᱮ ᱩᱱᱤ ᱜᱤᱫᱽᱨᱟᱹ ᱟᱫᱚᱧ ᱢᱮᱛᱟᱭ ᱠᱟᱱᱟ, ᱱᱩᱭ ᱜᱤᱫᱽᱨᱟᱹ ᱛᱟᱦᱞᱮ ᱚᱱᱟ ᱟᱛᱳ ᱨᱮ ᱟᱨ ᱮᱴᱟᱜ ᱚᱲᱟᱜ ᱨᱮ ᱫᱟᱠᱟ ᱠᱚᱭ ᱠᱟᱛᱮᱧ ᱮᱢᱟᱫᱮ ᱛᱮ, ᱨᱟᱱ ᱡᱚᱢᱟᱭ ᱛᱚ ᱫᱚᱢᱮ ᱫᱟᱠᱟ ᱨᱮᱸᱜᱮᱡ ᱮᱭᱟ᱾ ᱟᱫᱚᱧ ᱢᱮᱛᱟᱭ ᱠᱟᱱᱟ, ᱟᱫᱚ ᱮᱴᱟᱜ ᱚᱲᱟᱜ ᱨᱮ ᱫᱟᱠᱟ ᱠᱚᱭ ᱠᱟᱛᱮᱧ ᱡᱚᱢ ᱦᱚᱪᱚ ᱠᱮᱫᱮ ᱛᱮ, ᱩᱱᱠᱩ ᱫᱤᱫᱤ ᱛᱟᱠᱚ ᱥᱟᱶ ᱞᱮ ᱜᱤᱛᱤᱡ ᱟᱱ ᱠᱷᱟᱱ ᱥᱮᱛᱟᱜ ᱵᱮᱲᱟ ᱞᱤᱧ ᱩᱰᱩᱠ ᱦᱮᱡ ᱠᱟᱱᱟ᱾ ᱦᱮᱡ ᱯᱚᱨᱮ ᱜᱮ ᱧᱮᱞ ᱫᱟᱹᱧ ᱜᱚᱴᱟ ᱚᱲᱟᱜ ᱠᱚ ᱥᱮᱸᱜᱮᱞ ᱠᱚ ᱫᱷᱚᱨᱟᱣ ᱠᱟᱫᱟ ᱞᱮ, ᱪᱮᱫ ᱦᱚᱸ ᱵᱟᱹᱱᱩᱜ ᱛᱟᱞᱮ ᱚᱲᱟᱜ ᱨᱮ᱾ ᱫᱤᱭᱮ ᱟᱨ ᱧᱮᱞ ᱫᱟᱹᱧ ᱛᱟᱨᱯᱚᱨᱮ ᱢᱤᱫ ᱜᱷᱟᱹᱲᱤᱡ ᱯᱚᱨᱮ ᱠᱷᱟᱱ ᱜᱮ ᱤᱱᱠᱟᱹ ᱛᱟᱨᱟᱥᱤᱧ ᱛᱮᱜᱮ ᱧᱮᱞ ᱫᱟᱹᱧ ᱢᱤᱪᱷᱤᱞ ᱠᱚ ᱥᱩᱨᱩ ᱠᱟᱫᱟ᱾ ᱟᱪᱪᱷᱟ, ᱱᱚᱣᱟ ᱢᱤᱪᱷᱤᱞ ᱫᱚ ᱚᱠᱚᱭ ᱠᱚ ᱥᱩᱨᱩ ᱠᱟᱫᱟ? TMC ᱨᱮᱱ ᱦᱚᱲ᱾ ᱟᱫᱚ ᱡᱟᱦᱟᱸ ᱯᱟᱨᱴᱤ ᱫᱤᱭᱮ ᱚᱱᱟ ᱦᱩᱭᱱᱟ᱾ ᱫᱤᱭᱮ ᱛᱟᱨᱯᱚᱨᱮ ᱛᱷᱟᱱᱟ ᱨᱮᱱ ᱯᱩᱞᱤᱥ ᱠᱚ ᱞᱟᱹᱭᱫᱟ, "ᱱᱚᱣᱟ ᱠᱚᱨᱮ ᱮᱠᱫᱚᱢ ᱟᱞᱚᱵᱤᱱ ᱛᱟᱦᱮᱱᱟ᱾" ᱮᱠᱷᱮᱱ ᱛᱤ ᱛᱮ ᱦᱮᱱᱟᱜ ᱞᱤᱧᱟ, ᱪᱮᱫ ᱦᱚᱸ ᱛᱚ ᱵᱟᱹᱪᱩᱜ ᱛᱟᱹᱞᱤᱧᱟ᱾ ᱚᱲᱮᱡ ᱚᱲᱮᱡ ᱞᱩᱜᱽᱲᱤ ᱦᱚᱸ ᱛᱟᱦᱮᱸ ᱠᱟᱱ ᱛᱟᱹᱞᱤᱧᱟ, ᱪᱮᱫ ᱦᱚᱸ ᱛᱚ ᱞᱩᱜᱽᱲᱤ ᱠᱚᱦᱚᱸ ᱛᱚ ᱵᱟᱝ ᱛᱟᱦᱮᱸ ᱠᱟᱱ ᱛᱟᱹᱞᱤᱧᱟ᱾ ᱦᱚᱲ ᱴᱷᱮᱱ ᱞᱤᱧ ᱠᱚᱭ ᱠᱟᱜ ᱠᱚᱣᱟ᱾ ᱤᱧ ᱢᱟ ᱮᱠᱷᱮᱱ ᱥᱟᱭᱟ ᱛᱤᱧ ᱛᱟᱦᱮᱸ ᱠᱟᱱᱟ, ᱱᱩᱭ ᱜᱤᱫᱽᱨᱟᱹ ᱦᱚᱸ ᱮᱠᱷᱮᱱ ᱟᱱᱰᱟᱨ ᱯᱮᱱᱴ ᱛᱮ ᱛᱟᱦᱮᱸ ᱠᱟᱱᱟᱭ, ᱢᱟᱱᱮ ᱫᱟᱞ ᱠᱟᱛᱮ ᱡᱷᱚᱛᱚ ᱠᱚ ᱨᱮᱡ ᱪᱟᱵᱟ ᱠᱟᱜ ᱞᱤᱧᱟ, ᱪᱮᱫ ᱦᱚᱸ ᱵᱟᱝ ᱛᱟᱦᱮᱸ ᱠᱟᱱ ᱛᱟᱹᱞᱤᱧᱟ ᱦᱚᱲᱢᱚ ᱨᱮ᱾ ᱦᱚᱲ ᱴᱷᱮᱱ ᱠᱚᱭ ᱠᱟᱛᱮ ᱞᱩᱜᱽᱲᱤ ᱞᱟᱯᱚ ᱞᱤᱧ ᱡᱟᱣᱨᱟ ᱠᱮᱫᱟ, ᱡᱟᱣᱨᱟ ᱠᱟᱛᱮ ᱚᱰᱚᱠ ᱮᱱᱟᱞᱤᱧ᱾ ᱛᱟᱨᱯᱚᱨᱮ ᱟᱫᱚ ᱡᱚᱠᱷᱚᱱ ᱟᱨᱚ ᱤᱱᱟᱹ ᱦᱤᱞᱳᱜ ᱛᱤᱠᱤᱱ ᱵᱮᱲᱟ ᱡᱚᱠᱷᱚᱱ ᱠᱚ ᱞᱟᱜᱟᱭᱮᱫ ᱞᱤᱧᱟ, ᱩᱱ ᱥᱚᱢᱚᱭ ᱟᱨᱚ ᱠᱚ ᱢᱮᱛᱟᱞᱤᱧ ᱠᱟᱱᱟ, "ᱵᱟᱜᱟᱜ ᱵᱤᱱ᱾" ᱛᱚᱠᱷᱚᱱ ᱫᱚ ᱟᱫᱚ ᱯᱚᱭᱥᱟ ᱠᱚᱦᱚᱸ ᱵᱟᱹᱞᱤᱧ ᱡᱚᱜᱟᱲ ᱫᱟᱲᱮᱭᱟᱫᱟ, ᱟᱫᱚ ᱪᱤᱠᱟᱹᱭᱟᱞᱤᱧ? ᱫᱤᱭᱮ ᱦᱟᱹᱱᱤ ᱱᱟᱹᱭ ᱯᱚᱭᱥᱟ ᱠᱚᱭ ᱠᱮᱫ ᱠᱚᱣᱟᱞᱤᱧ, 100 ᱴᱟᱠᱟ ᱜᱟᱱ ᱦᱩᱭᱮᱱ ᱛᱮ ᱟᱫᱚ ᱜᱟᱹᱰᱤ ᱵᱷᱟᱲᱟ ᱠᱟᱛᱮ ᱤᱧ ᱢᱟᱢᱟ ᱜᱷᱚᱨ ᱥᱮᱫ ᱞᱤᱧ ᱪᱟᱞᱟᱣ ᱮᱱᱟ᱾ ᱫᱤᱭᱮ ᱚᱱᱛᱮ ᱨᱮᱞᱤᱧ ᱛᱟᱦᱮᱸᱭᱮᱱᱟ, ᱩᱱᱫᱤᱱ 2 ᱪᱟᱸᱫᱳ ᱜᱟᱱ ᱞᱤᱧ ᱛᱟᱦᱮᱸᱭᱮᱱᱟ, ᱪᱟᱵᱤ ᱜᱮ ᱵᱟᱠᱚ ᱮᱢᱟ ᱞᱤᱧᱟ᱾ ᱮᱠᱷᱚᱱᱳ ᱯᱚᱨᱡᱚᱱᱛᱚ ᱟᱡ ᱢᱟᱱᱮ ᱛᱟᱨᱯᱚᱨᱮ ᱢᱮᱛᱟ ᱠᱚ ᱠᱟᱱᱟ, "ᱥᱮᱨ, ᱛᱟᱦᱞᱮ ᱪᱟᱵᱤ ᱫᱮᱱ᱾" ᱟᱫᱚ ᱞᱟᱹᱭ ᱫᱟᱠᱚ, "ᱯᱳᱥᱴᱢᱚᱨᱴᱮᱢ ᱨᱤᱯᱳᱨᱴ ᱟᱨ ᱢᱤᱫᱴᱟᱝ ᱦᱮᱡ ᱦᱚᱪᱚᱱᱟ, ᱛᱟᱨᱯᱚᱨᱮ ᱞᱮ ᱮᱢᱟ ᱯᱮᱭᱟ᱾" ᱚᱸᱰᱮ ᱠᱤ ᱨᱤᱯᱳᱨᱴ ᱵᱚᱞᱮ ᱡᱮᱱᱚ? ᱚᱱᱟ ᱫᱚ ᱪᱮᱫ ᱨᱤᱯᱳᱨᱴ ᱠᱚ ᱞᱟᱹᱭᱟ ᱟᱨ ᱢᱤᱫᱴᱟᱝ ᱯᱚᱨᱮᱛᱮ? ᱦᱳᱭ, ᱯᱳᱥᱴᱢᱚᱨᱴᱮᱢ ᱨᱤᱯᱳᱨᱴ ᱜᱮ, ᱚᱱᱟ ᱫᱚ ᱚᱱᱮ ᱵᱟᱦᱨᱮ ᱠᱷᱚᱱ ᱡᱟᱦᱟᱸᱴᱟᱜ ᱦᱤᱡᱩᱜᱼᱟ, ᱚᱱᱟ ᱨᱤᱯᱳᱨᱴ ᱦᱮᱡ ᱞᱮᱱᱠᱷᱟᱱ ᱛᱟᱨᱯᱚᱨᱮ ᱠᱚ ᱮᱢᱟ ᱞᱮᱭᱟ ᱪᱟᱵᱤ᱾ ᱫᱤᱭᱮ ᱚᱱᱟ ᱨᱤᱯᱳᱨᱴ ᱦᱚᱸᱛᱚ ᱦᱮᱡ ᱮᱱᱟ 3 ᱪᱟᱸᱫᱚ ᱯᱚᱨᱮ᱾ 3 ᱪᱟᱸᱫᱚ ᱫᱚ ᱢᱟᱱᱮ 1.5 ᱢᱟᱥ ᱨᱮ ᱦᱤᱡᱩᱜᱼᱟ, ᱩᱱᱠᱩ ᱫᱚ 3 ᱪᱟᱸᱫᱚ ᱠᱚ ᱜᱚᱦᱞᱟ ᱠᱮᱫ ᱞᱮᱭᱟ᱾ ᱦᱚᱸ, ᱩᱱᱤ 40-42 ᱫᱤᱱ ᱨᱮᱜᱮ ᱦᱤᱡᱩᱜᱼᱟ᱾ ᱫᱤᱭᱮ ᱯᱚᱨᱮ ᱤᱱᱟᱹ ᱯᱚᱨ ᱠᱷᱟᱱ ᱟᱫᱚ ᱪᱤᱠᱟᱹ ᱠᱮᱫ ᱞᱤᱧᱟ ᱠᱚ? ᱫᱤᱭᱮ ᱛᱮᱦᱮᱧ ᱫᱚ ᱵᱟᱝ ᱜᱟᱯᱟ, ᱜᱟᱯᱟ ᱫᱚ ᱵᱟᱝ ᱢᱮᱭᱟᱝ, ᱟᱨ ᱱᱟᱭ ᱠᱟᱞ, ᱠᱟᱞ ᱱᱟᱭ ᱯᱚᱨᱥᱩ ᱚᱱᱮ ᱫᱩᱨᱜᱟᱹ ᱯᱩᱡᱟᱹ ᱞᱟᱹᱭ ᱠᱮᱫᱟ ᱠᱚ, ᱫᱩᱨᱜᱟᱹ ᱯᱩᱡᱟᱹ ᱯᱚᱨᱮ ᱪᱟᱵᱤ ᱞᱮ ᱠᱚ ᱮᱢᱟ ᱞᱮᱭᱟ, ᱫᱩᱨᱜᱟᱹ ᱯᱩᱡᱟᱹ ᱯᱚᱨᱮ ᱪᱟᱵᱤ ᱵᱟᱠᱚ ᱮᱢᱟ ᱞᱮᱭᱟ᱾ ᱫᱤᱭᱮ ᱱᱤᱛᱚᱜ ᱞᱟᱹᱭ ᱫᱟᱠᱚ ᱠᱟᱹᱞᱤ ᱯᱩᱡᱟᱹ ᱯᱚᱨ, ᱠᱟᱹᱞᱤ ᱯᱩᱡᱟᱹ ᱯᱚᱨ ᱦᱚᱸ ᱵᱟᱠᱚ ᱮᱢᱟ ᱞᱮᱭᱟ᱾ ᱫᱤᱭᱮ ᱠᱚ ᱱᱤᱛᱚᱜ ᱱᱚᱜᱼᱚᱭ ᱱᱩᱱᱫᱤᱱ ᱦᱩᱭᱱᱟ, ᱛᱮᱦᱮᱧ ᱦᱚᱸ ᱢᱮᱛᱟ ᱠᱚ ᱠᱟᱹᱱᱟᱹᱧ, ᱞᱟᱹᱭ ᱠᱮᱫᱟ ᱠᱚ 20 ᱛᱟᱹᱨᱤᱠᱷ ᱮᱢᱟ ᱞᱮ, 20 ᱛᱟᱹᱨᱤᱠᱷ ᱦᱚᱸ ᱵᱟᱠᱚ ᱮᱢᱟ ᱞᱮᱭᱟ ᱪᱟᱵᱤ ᱦᱚᱸ᱾ ᱪᱟᱵᱤ ᱡᱚᱠᱷᱚᱱ ᱜᱮᱞᱮ ᱢᱮᱛᱟ ᱠᱚ ᱠᱟᱱᱟ, "ᱮᱠᱷᱚᱱ ᱦᱚᱵᱮ ᱱᱤ ᱠᱳᱱᱳ ᱨᱚᱠᱚᱢᱮᱨ ᱪᱟᱵᱤ, ᱯᱚᱨᱮ ᱦᱚᱵᱮ, ᱮᱠᱷᱚᱱ ᱟᱢᱟᱫᱮᱨ ᱵᱟᱝ IC ᱵᱟᱹᱱᱩᱜ ᱮᱭᱟ" ᱞᱟᱹᱭ ᱫᱟᱭ᱾ ᱟᱨ ᱡᱚᱠᱷᱚᱱ ᱜᱮ ᱪᱟᱵᱤ ᱠᱚᱭ ᱞᱤᱧ ᱥᱮᱱᱚᱜᱼᱟ, ᱛᱚᱠᱷᱚᱱ ᱜᱮ ᱞᱟᱹᱭᱟ ᱠᱚ ᱪᱟᱵᱤ IC ᱵᱟᱹᱱᱩᱜ ᱮᱭᱟ, ᱟᱨ IC ᱵᱟᱭ ᱛᱟᱦᱮᱱ ᱠᱷᱟᱱ ᱟᱞᱮ ᱫᱚ ᱪᱟᱵᱤ ᱵᱟᱞᱮ ᱮᱢ ᱫᱟᱲᱮᱭᱟᱯᱮᱭᱟ᱾ ᱟᱨ ᱱᱚᱣᱟ ᱨᱮᱫᱚ ᱯᱩᱨᱟᱹ ᱚᱱᱟ ᱢᱟᱱᱮ ᱡᱟᱦᱟᱸ ᱞᱩᱴᱯᱟᱴ ᱨᱮᱱᱟᱜ ᱵᱷᱩᱢᱤᱠᱟ ᱫᱚ ᱮᱱᱠᱷᱟᱱ ᱱᱤᱛ ᱚᱠᱟᱨᱮ ᱢᱮᱱᱟᱜ ᱯᱮᱭᱟ? ᱱᱤᱛ ᱫᱚ ᱱᱚᱰᱮ ᱦᱮᱱᱟᱜ ᱞᱮᱭᱟ ᱵᱟᱪᱷᱩᱰᱩᱵᱟᱹ ᱨᱮᱜᱮ᱾ ᱟᱪᱪᱷᱟ, ᱢᱟᱱᱮ ᱚᱱᱟ ᱚᱲᱟᱜ ᱜᱮᱯᱮ ᱴᱷᱤᱠ ᱠᱮᱫᱟ ᱛᱮ ᱚᱱᱟ ᱨᱮᱜᱮ ᱢᱮᱱᱟᱜ ᱯᱮᱭᱟ ᱥᱮ ᱚᱠᱟ ᱞᱮᱠᱟ? ᱵᱟᱝ, ᱚᱸᱰᱮ ᱫᱚ ᱵᱟᱠᱚ ᱪᱟᱞᱟᱣ ᱦᱚᱪᱚ ᱠᱟᱜ ᱞᱮ ᱫᱚ᱾ ᱚ ᱟᱪᱪᱷᱟ, ᱢᱟᱱᱮ ᱟᱨ ᱪᱟᱵᱤ ᱜᱮ ᱵᱟᱠᱚ ᱮᱢᱟ ᱞᱮ᱾ ᱟᱪᱪᱷᱟ, ᱛᱟᱦᱞᱮ ᱚᱸᱰᱮ ᱫᱚ ᱵᱟᱠᱚ ᱪᱟᱞᱟᱣ ᱦᱚᱪᱚ ᱟᱯᱮ ᱠᱟᱱᱟ? ᱵᱟᱠᱚ ᱪᱟᱞᱟᱣ ᱦᱚᱪᱚ ᱞᱮ ᱠᱟᱱᱟ᱾ ᱚᱱᱟ ᱡᱟᱦᱟᱸ ᱜᱷᱚᱴᱚᱱᱟ, ᱦᱳᱭ, ᱮᱠᱵᱟᱨᱮ, ᱪᱮᱫ ᱮᱢ ᱞᱟᱹᱭᱮᱫ ᱛᱟᱦᱮᱱᱟ? ᱞᱟᱹᱭᱫᱟᱹᱧ, ᱟᱞᱮᱭᱟᱜ ᱱᱤᱡᱮᱨᱟᱜ ᱚᱲᱟᱜ ᱦᱩᱭ ᱠᱟᱛᱮ ᱪᱟᱵᱤ, ᱚᱛᱷᱚᱪᱚ ᱟᱞᱮᱭᱟᱜ ᱠᱳᱱᱳ ᱫᱳᱥ ᱜᱮ ᱵᱟᱠᱚ ᱧᱟᱢ ᱞᱮᱜᱼᱟ, ᱛᱟ ᱥᱚᱛᱛᱮᱣ ᱪᱟᱵᱤ ᱫᱚ ᱵᱟᱠᱚ ᱮᱢᱟ ᱞᱮ ᱠᱟᱱᱟ᱾ ᱚᱱᱟ ᱦᱚᱸᱞᱮ ᱢᱮᱛᱟᱜ ᱠᱚᱣᱟ, ᱫᱳᱥ ᱛᱟᱦᱮᱸ ᱞᱮᱱᱠᱷᱟᱱ ᱡᱮᱞ ᱞᱮᱯᱮ, ᱚᱦᱚᱸ᱾ ᱟᱫᱚ ᱚᱱᱟ ᱨᱤᱯᱳᱨᱴ ᱜᱮ ᱥᱩᱥᱟᱭᱤᱰ ᱨᱤᱯᱳᱨᱴ ᱦᱮᱡ ᱠᱟᱱᱟ, ᱱᱚᱣᱟ ᱫᱚ ᱤᱪᱪᱷᱟᱹ ᱠᱟᱛᱮ ᱵᱚᱫᱢᱟᱥᱤ ᱠᱟᱛᱮ ᱠᱚ ᱱᱚᱝᱠᱟᱭᱮᱫ ᱞᱮᱭᱟ᱾ ᱟᱪᱪᱷᱟ, ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱚᱸᱰᱮᱱᱟᱜ ᱮᱰᱨᱮᱥ ᱫᱚ ᱪᱮᱫ ᱠᱟᱱᱟ? ᱚᱸᱰᱮᱱᱟᱜ ᱮᱰᱨᱮᱥ ᱫᱚ ᱪᱮᱫ ᱛᱟᱦᱮᱸ ᱠᱟᱱᱟ? ᱵᱟᱪᱷᱩᱰᱩᱵᱟᱹ ᱱᱟᱣᱟᱯᱟᱲᱟ᱾ ᱚ, ᱟᱨ ᱱᱤᱛ ᱡᱟᱦᱟᱸ ᱨᱮ ᱢᱮᱱᱟᱜ ᱯᱮᱭᱟ, ᱱᱚᱸᱰᱮᱱᱟᱜ ᱮᱰᱨᱮᱥ ᱫᱚ ᱪᱮᱫ ᱠᱟᱱᱟ? ᱱᱚᱣᱟ ᱫᱚ ᱵᱟᱪᱷᱩᱰᱩᱵᱟᱹ ᱥᱚᱥᱟᱱ ᱯᱟᱲᱟ᱾ ᱟᱪᱪᱷᱟ, ᱵᱩᱡᱷᱟᱹᱣ ᱮᱱᱟ᱾ ᱮᱱᱠᱷᱟᱱ, ᱢᱟᱱᱮ, ᱱᱤᱛᱚᱜ ᱫᱷᱟᱹᱵᱤᱡ ᱯᱨᱚᱥᱟᱥᱚᱱ ᱠᱚ ᱟᱯᱮ ᱪᱮᱛᱟᱱ ᱨᱮ ᱪᱮᱫ ᱠᱚ ᱱᱟᱦᱟᱪᱟᱨᱮᱫ ᱜᱮᱭᱟ? ᱦᱮᱸ, ᱱᱤᱛ ᱦᱚᱸ ᱱᱟᱦᱟᱪᱟᱨᱮᱫ ᱜᱮᱭᱟ ᱠᱚ, ᱠᱤᱪᱷᱩ ᱛᱮ ᱪᱟᱵᱤ ᱜᱮ ᱵᱟᱠᱚ ᱮᱢᱟ ᱞᱮ ᱠᱟᱱᱟ, ᱚᱲᱟᱜ ᱜᱮ ᱵᱟᱠᱚ ᱵᱚᱞᱚ ᱦᱚᱪᱚ ᱟᱞᱮ ᱠᱟᱱᱟ᱾ ᱟᱨ ᱡᱩᱫᱤ ᱢᱮᱛᱟ ᱠᱚ ᱠᱟᱱᱟ, ᱡᱩᱫᱤ ᱪᱟᱵᱤ ᱠᱩᱴᱟᱹᱢ ᱨᱟᱹᱯᱩᱫ ᱠᱟᱛᱮ ᱞᱮ ᱵᱚᱞᱚᱱᱟ, ᱛᱟᱦᱞᱮ ᱞᱟᱹᱭ ᱫᱟᱠᱚ, "ᱵᱚᱞᱚᱱ ᱯᱮ, ᱫᱚ ᱢᱟᱨᱟᱝ ᱩᱛᱟᱹᱨ ᱠᱮᱥ ᱞᱮ ᱮᱢᱟ ᱯᱮᱭᱟ᱾" ᱟᱫᱚ ᱦᱟᱸᱜ ᱟᱹᱛᱩ ᱦᱚᱲ ᱠᱚ ᱟᱯᱮ ᱪᱮᱫ ᱠᱚ ᱥᱟᱯᱳᱨᱴᱮᱫ ᱯᱮᱭᱟ ᱥᱮ ᱵᱟᱝ ᱜᱮ? ᱵᱟᱝ, ᱟᱞᱮ ᱡᱟᱦᱟᱸ ᱟᱛᱳ ᱨᱮᱞᱮ ᱢᱮᱥᱟ ᱦᱟᱸᱜ, ᱢᱟᱱᱮ ᱟᱞᱮᱭᱟᱜ ᱡᱟᱦᱟᱸ ᱟᱛᱳ, ᱚᱱᱟ ᱫᱚ ᱟᱞᱮ ᱠᱷᱚᱱ ᱥᱟᱺᱜᱤᱧ ᱜᱮᱭᱟ ᱛᱚ, ᱚᱱᱟ ᱢᱟᱱᱮ ᱥᱩᱨ ᱜᱮᱭᱟ ᱵᱮᱥ, ᱠᱷᱩᱵ ᱮᱠᱴᱟ ᱥᱟᱺᱜᱤᱧ ᱫᱚ ᱵᱟᱝ, ᱢᱚᱴᱟᱢᱩᱴᱤ ᱥᱟᱺᱜᱤᱧᱟ᱾ ᱩᱱᱠᱩ ᱫᱚ ᱥᱟᱯᱳᱨᱴ ᱫᱚᱠᱚ ᱥᱟᱯᱳᱨᱴ ᱮᱫ ᱞᱮᱭᱟ, ᱟᱫᱚ ᱩᱱᱠᱩ ᱠᱚ ᱞᱟᱹᱭ ᱮᱫᱟ, "ᱟᱞᱮ ᱫᱚ ᱩᱱᱟᱹᱜ ᱦᱚᱲ ᱥᱟᱶ ᱫᱚ ᱪᱤᱠᱟᱹ ᱛᱮᱞᱮ ᱠᱷᱟᱹᱯᱟᱹᱨᱤᱜᱼᱟ, ᱚᱱᱟ ᱫᱷᱟᱨᱮ, ᱚᱱᱟ ᱨᱮ ᱩᱱᱟᱹᱜ ᱥᱟᱺᱜᱤᱧ ᱨᱮ ᱥᱮᱱ ᱠᱟᱛᱮ ᱫᱚ ᱪᱤᱠᱟᱹ ᱛᱮᱞᱮ ᱪᱤᱠᱟᱹ ᱯᱮᱭᱟ?" ᱠᱤᱱᱛᱩ ᱟᱨᱚ ᱵᱟᱹᱠᱤ ᱦᱚᱲ ᱡᱩᱫᱤ ᱥᱟᱦᱟᱡᱽᱡᱚ ᱵᱟᱠᱚ ᱮᱢᱟ ᱞᱮᱭᱟ, ᱛᱟᱦᱞᱮ ᱪᱤᱠᱟᱹ ᱛᱮᱞᱮ ᱠᱚᱨᱟᱣᱟ? ᱢᱟᱱᱮ ᱵᱟᱦᱨᱮ ᱦᱚᱲ ᱡᱩᱫᱤ ᱥᱚᱦᱚᱡᱳᱜᱽ ᱮᱢᱟ ᱞᱮᱭᱟ᱾ ᱮᱠᱟᱞ᱾ ᱮᱠᱵᱟᱨ ᱱᱚᱣᱟ ᱠᱚ ᱤᱫᱤ ᱠᱟᱛᱮ ᱵᱚᱱ ᱠᱟᱛᱷᱟᱜᱼᱟ᱾ ᱮᱱᱠᱷᱟᱱ ᱛᱮᱦᱮᱧ ᱫᱤᱥᱚᱢ ᱦᱚᱲ ᱛᱟᱞᱟᱨᱮ ᱡᱟᱦᱟᱸ ᱞᱮᱠᱟ ᱱᱚᱜᱼᱚ ᱱᱚᱣᱟ ᱟᱹᱵᱤᱱᱟᱜ ᱫᱩᱠ ᱵᱤᱱ ᱥᱚᱫᱚᱨ ᱮᱫᱟ, ᱯᱟᱥᱱᱟᱣ ᱮᱫᱟ ᱵᱤᱱ ᱦᱚᱲ ᱠᱚᱴᱷᱮᱱ, ᱮᱱᱠᱷᱟᱱ ᱪᱮᱫ ᱵᱤᱱ ᱟᱥᱚᱜᱼᱟ ᱛᱮᱦᱮᱧ ᱪᱮᱫ ᱠᱷᱟᱹᱛᱤᱨ ᱱᱚᱝᱠᱟ ᱫᱩᱠ ᱵᱤᱱ ᱯᱟᱥᱱᱟᱣ ᱠᱮᱫᱟ? ᱟᱨ ᱥᱟᱹᱨᱤᱜᱮ ᱱᱚᱝᱠᱟᱱᱟᱜ ᱥᱟᱛᱟᱢ ᱦᱚᱸ ᱤᱧ ᱥᱟᱵ ᱨᱟᱠᱟᱵ ᱛᱮ ᱟᱹᱰᱤ ᱡᱳᱨ ᱜᱮ ᱫᱩᱠ ᱵᱩᱡᱷᱟᱹᱜ ᱠᱟᱱᱟ ᱱᱚᱝᱠᱟᱱᱟᱜ ᱫᱩᱠ ᱢᱩᱦᱤᱢ ᱨᱮ᱾ ᱮᱱᱠᱷᱟᱱ ᱪᱮᱫ ᱵᱤᱱ ᱱᱮᱦᱚᱨᱚᱜᱼᱟ ᱫᱤᱥᱚᱢ ᱦᱚᱲ ᱴᱷᱮᱱ? ᱟᱹᱞᱤᱧ ᱫᱤᱥᱚᱢ ᱦᱚᱲ ᱴᱷᱮᱱ ᱱᱤᱭᱟᱹ ᱜᱮᱞᱤᱧ ᱱᱮᱦᱚᱨᱚᱜ ᱠᱟᱱᱟ ᱡᱮ ᱟᱹᱞᱤᱧ ᱱᱚᱣᱟ ᱥᱚᱢᱚᱥᱥᱟ ᱠᱷᱚᱱ ᱥᱚᱢᱟᱫᱷᱟᱱ ᱠᱟᱛᱟᱞᱤᱧ ᱢᱟᱠᱚ ᱟᱨ ᱚᱲᱟᱜ ᱨᱮᱱᱟᱜ ᱪᱟᱵᱤ ᱠᱚ ᱮᱢ ᱠᱟᱛᱟᱞᱤᱧ ᱢᱟ, ᱡᱟᱦᱟᱸ ᱞᱮᱠᱟᱛᱮ ᱤᱧ ᱫᱚ ᱨᱩᱣᱟᱹᱲ ᱪᱟᱞᱟᱜ ᱢᱟᱹᱧ ᱚᱲᱟᱜ ᱛᱮ᱾ ᱚᱲᱟᱜ ᱤᱧ ᱵᱚᱞᱚ ᱫᱟᱲᱮᱭᱟᱜ ᱢᱟ᱾ ᱮᱢᱱᱤ ᱛᱮ ᱞᱩᱴᱯᱟᱴ ᱠᱟᱜ ᱛᱟᱞᱮᱭᱟ ᱠᱚ, ᱪᱮᱫ ᱦᱚᱸ ᱵᱟᱹᱱᱩᱜ ᱛᱟᱞᱮᱭᱟ ᱚᱲᱟᱜ ᱨᱮ, ᱥᱮᱸᱜᱮᱞ ᱠᱚᱠᱚ ᱫᱷᱚᱨᱟᱣ ᱠᱟᱜ ᱛᱟᱞᱮᱭᱟ᱾ ᱵᱟᱨᱭᱟ ᱨᱩᱢ ᱵᱷᱟᱜᱮ ᱢᱮᱱᱟᱜ ᱛᱟᱞᱮᱭᱟ, ᱚᱱᱟ ᱨᱩᱢ ᱨᱮ ᱚᱱᱛᱚᱛᱚ ᱞᱤᱧ ᱥᱮᱱ ᱠᱟᱛᱮ ᱛᱚ ᱜᱤᱫᱽᱨᱟᱹ, ᱩᱱᱤ ᱯᱟᱜᱽᱞᱟ ᱜᱤᱫᱽᱨᱟᱹ ᱤᱫᱤ ᱠᱟᱛᱮ ᱛᱚ ᱫᱚᱦᱚ ᱫᱟᱲᱮᱭᱟᱠᱤᱱᱟ ᱱᱩᱠᱤᱱ ᱵᱟᱨᱭᱟ ᱯᱟᱜᱽᱞᱟ᱾ ᱮᱱᱠᱷᱟᱱ ᱟᱢ ᱥᱩᱨ ᱨᱮ ᱡᱟᱦᱟᱸᱭ ᱱᱤᱛᱚᱜ ᱵᱟᱹᱵᱩ ᱜᱤᱫᱽᱨᱟᱹ ᱦᱟᱜ ᱨᱚᱲ ᱟᱸᱡᱚᱢᱚᱜ ᱠᱟᱱ ᱛᱟᱦᱮᱸᱫ, ᱩᱱᱤ ᱫᱚ ᱟᱢᱤᱡ ᱠᱚᱲᱟ ᱜᱤᱫᱽᱨᱟᱹ ᱠᱟᱱᱟᱭ ᱛᱚᱵᱮ? ᱵᱟᱹᱵᱩ ᱮᱫᱤᱠᱮ᱾ ᱡᱚᱦᱟᱨ ᱜᱮ᱾ ᱱᱩᱭ ᱤᱧᱤᱡ ᱵᱟᱹᱵᱩ᱾ ᱮᱠᱟᱞ, ᱮᱠᱟᱞ, ᱮᱠᱟᱞ᱾ ᱵᱩᱡᱷᱟᱹᱣ ᱫᱟᱹᱧ᱾ ᱛᱟᱦᱮᱸ ᱦᱚᱪᱚᱱᱤᱡ᱾ ᱮᱱᱠᱷᱟᱱ ᱚᱲᱟᱜ ᱨᱮᱫᱚ ᱦᱟᱸᱜ ᱯᱮ ᱦᱚᱲ ᱜᱮᱭᱟ ᱯᱮ ᱛᱚᱵᱮ ᱫᱚ? ᱟᱞᱮ ᱫᱚ ᱯᱮ ᱦᱚᱲ ᱜᱮᱭᱟᱞᱮ᱾ ᱢᱤᱫᱴᱮᱡ ᱠᱩᱲᱤ ᱜᱤᱫᱽᱨᱟᱹ ᱛᱟᱦᱮᱸ ᱠᱟᱱ ᱛᱤᱧᱟᱹ, ᱩᱱᱤ ᱫᱚ ᱡᱟᱶᱟᱭ ᱠᱟᱱᱟᱭ ᱟᱡ ᱛᱮ᱾ ᱮᱱᱠᱷᱟᱱ ᱢᱩᱪᱟᱹᱫ ᱨᱮ ᱫᱤᱥᱚᱢ ᱦᱚᱲ ᱴᱷᱮᱱ ᱱᱚᱣᱟ ᱜᱤᱧ ᱱᱮᱦᱚᱨᱚᱜᱼᱟ, ᱡᱟᱦᱟᱸ ᱞᱮᱠᱟ ᱟᱵᱚᱱ ᱨᱮᱱ ᱥᱟᱱᱛᱟᱲ ᱵᱚᱭᱦᱟ ᱠᱚᱠᱚ ᱱᱟᱦᱟᱪᱟᱨᱚᱜ ᱠᱟᱱᱟ, ᱟᱨ ᱡᱟᱦᱟᱸ ᱱᱚᱣᱟ ᱡᱟᱭᱜᱟ, ᱡᱟᱦᱟᱸ ᱫᱚ ᱡᱷᱟᱲᱜᱨᱟᱢ ᱨᱮᱱᱟᱜ ᱢᱤᱫ ᱡᱟᱭᱜᱟ ᱨᱮ, ᱮᱱᱠᱷᱟᱱ ᱡᱷᱟᱲᱜᱨᱟᱢ ᱨᱮ ᱡᱟᱦᱟᱸᱭ ᱠᱚᱵᱚᱱ ᱧᱮᱞᱮᱫ ᱫᱚ, ᱡᱟᱹᱥᱛᱤ ᱠᱷᱚᱱᱟᱜ ᱡᱟᱹᱥᱛᱤ ᱱᱚᱣᱟ ᱵᱷᱤᱰᱤᱭᱳ ᱯᱟᱥᱱᱟᱣ ᱛᱟᱵᱚᱱ ᱯᱮ, ᱡᱟᱦᱟᱸ ᱫᱟᱨᱟᱭ ᱛᱮ ᱱᱩᱠᱩ ᱜᱚᱲᱚ ᱠᱚ ᱧᱟᱢ ᱢᱟ᱾ ᱟᱨ ᱡᱟᱦᱟᱸ ᱞᱮᱠᱟ ᱱᱩᱠᱩ ᱪᱮᱛᱟᱱ ᱨᱮ ᱱᱟᱦᱟᱪᱟᱨ ᱦᱩᱭᱩᱜ ᱠᱟᱱᱟ ᱥᱮ ᱟᱵᱚᱨᱮᱱ ᱥᱟᱱᱛᱟᱲ ᱟᱹᱫᱤᱵᱟᱹᱥᱤ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱚᱱᱟ ᱠᱚ ᱵᱚᱱᱫᱚᱜ ᱢᱟ᱾ ᱮᱱᱠᱷᱟᱱ ᱱᱚᱣᱟ ᱤᱫᱤ ᱠᱟᱛᱮᱫ ᱟᱨᱦᱚᱸ ᱤᱧ ᱞᱟᱦᱟ ᱥᱮᱱ ᱤᱧ ᱠᱟᱛᱷᱟᱜᱼᱟ, ᱱᱚᱣᱟ ᱠᱚ ᱤᱫᱤ ᱠᱟᱛᱮᱫ ᱯᱟᱨᱜᱟᱱᱟ ᱢᱚᱦᱚᱞ ᱥᱟᱶ ᱦᱚᱸ ᱤᱧ ᱠᱟᱛᱷᱟᱧ ᱫᱚᱦᱚᱭᱟ ᱱᱚᱣᱟ ᱠᱚ ᱤᱫᱤ ᱠᱟᱛᱮᱫ᱾ ᱫᱤᱫᱤ, ᱢᱟ ᱮᱱᱠᱷᱟᱱ ᱢᱩᱪᱟᱹᱫ ᱨᱮ ᱡᱚᱦᱟᱨ, ᱟᱨ ᱱᱚᱣᱟ ᱫᱩᱠ ᱡᱟᱦᱟᱸᱛᱮ ᱪᱟᱵᱟᱜ ᱢᱟ ᱥᱮ ᱟᱯᱮ ᱠᱚ ᱜᱚᱲᱚ ᱯᱮ ᱧᱟᱢ ᱢᱟ, ᱤᱧ ᱚᱱᱟᱴᱟᱜ ᱤᱫᱤ ᱠᱟᱛᱮ ᱚᱵᱚᱥᱥᱳᱭ ᱤᱧ ᱛᱩᱱᱠᱷᱤ ᱛᱚᱞᱟᱥᱟ, ᱚᱱᱟ ᱥᱟᱶᱛᱮ ᱚᱵᱚᱥᱥᱳᱭ ᱚᱱᱟ ᱠᱚ ᱤᱫᱤ ᱠᱟᱛᱮ ᱤᱧ ᱠᱟᱛᱷᱟᱜᱼᱟ, ᱱᱚᱣᱟ ᱠᱚ ᱤᱫᱤ ᱠᱟᱛᱮ᱾ ᱦᱮᱸ, ᱴᱷᱤᱠ ᱜᱮᱭᱟ᱾ ᱢᱟ ᱮᱱᱠᱷᱟᱱ ᱡᱚᱦᱟᱨ᱾ ᱦᱮᱸ, ᱡᱚᱦᱟᱨ ᱜᱮ᱾